ᱟᱫᱚ ᱱᱚᱜᱼᱚᱭ ᱟᱹᱰᱤ ᱜᱟᱱ ᱥᱚᱝᱜᱚᱴᱷᱚᱱ ᱦᱚᱸ ᱛᱤᱦᱤᱧ ᱠᱚ ᱵᱤᱪᱟᱹᱨ ᱠᱟᱱ ᱜᱮᱭᱟ ᱟᱨ ᱵᱤᱥᱥᱚ ᱟᱹᱫᱤᱵᱟᱹᱥᱤ ᱫᱤᱵᱚᱥ ᱫᱚᱠᱚ ᱢᱟᱱᱟᱣ ᱠᱟᱱ ᱜᱮᱭᱟ᱾ ᱞᱮᱠᱤᱱ ᱟᱯᱮ ᱡᱚᱛᱚ ᱠᱚᱧ ᱠᱩᱞᱤ ᱯᱮᱭᱟ, ᱠᱩᱲᱢᱤ ᱟᱨ ᱮᱴᱟᱜ ᱡᱟᱹᱛᱤ ᱠᱚ ᱱᱚᱰᱮ ᱟᱹᱫᱤᱵᱟᱹᱥᱤ ᱞᱟᱹᱜᱤᱫ ᱠᱚ ᱡᱳᱨ ᱟᱠᱟᱫ, ᱟᱱᱫᱳᱞᱚᱱ ᱠᱟᱱᱟ ᱠᱚ ᱟᱨ ᱟᱵᱚᱨᱮᱱ ᱱᱮᱛᱟ ᱠᱚ, ᱯᱟᱨᱴᱤ ᱠᱚ ᱱᱚᱣᱟ ᱨᱮᱠᱚ ᱥᱟᱭᱤᱱ ᱠᱟᱜ ᱛᱟᱠᱚᱣᱟ, ᱜᱚᱲᱚ ᱠᱟᱜ ᱠᱚᱣᱟ ᱠᱚ᱾ ᱞᱮᱠᱤᱱ ᱛᱤᱦᱤᱧ ᱡᱟᱦᱟᱸᱭ ᱥᱚᱝᱜᱚᱴᱷᱚᱱ ᱠᱚ ᱱᱚᱰᱮ ᱠᱚ ᱜᱟᱨᱡᱟ ᱟᱠᱟᱱᱟ, ᱡᱟᱣᱟ ᱟᱠᱟᱱᱟ ᱠᱚ, ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱟᱱᱟ, ᱩᱱᱠᱩ ᱱᱮᱛᱟ, ᱩᱱᱠᱩ ᱠᱚ ᱥᱚᱝᱜᱚᱴᱷᱚᱱ ᱱᱩᱠᱩ ᱵᱤᱨᱳᱫᱷ ᱨᱮᱠᱚ ᱨᱚᱲ ᱫᱟᱲᱮᱭᱟᱜᱼᱟ? ᱨᱚᱲ ᱫᱟᱲᱮᱭᱟᱜᱼᱟ ᱠᱚ? ᱢᱟ ᱞᱟᱹᱭ ᱯᱮ᱾ ᱯᱩᱛᱞᱟᱹ ᱠᱚ ᱫᱟᱦᱟᱱ ᱫᱟᱲᱮᱭᱟᱜᱼᱟ? ᱢᱟᱱᱮ ᱵᱟᱠᱚ ᱵᱤᱨᱳᱫᱷ ᱫᱟᱲᱮᱭᱟᱜᱼᱟ᱾ ᱱᱩᱠᱩ ᱴᱷᱮᱱ ᱫᱚ ᱚᱱᱟ ᱥᱟᱦᱟᱥ ᱜᱮ ᱵᱟᱹᱱᱩᱜ ᱛᱟᱠᱚᱣᱟ᱾ ᱱᱩᱠᱩ ᱫᱚ ᱡᱩᱢᱲᱤ ᱠᱩᱢᱵᱽᱲᱩ ᱠᱟᱱᱟ ᱠᱚ᱾ ᱟᱨ ᱡᱩᱫᱤ ᱥᱚᱢᱟᱡᱽ ᱨᱮᱭᱟᱜ ᱫᱚᱨᱚᱫ ᱜᱚᱨᱚᱡᱽ ᱟᱨ ᱫᱩᱞᱟᱹᱲ ᱛᱟᱦᱮᱸ ᱠᱚᱜ ᱛᱟᱠᱚ ᱠᱮᱭᱟ, ᱢᱮᱱᱠᱷᱟᱱ ᱩᱱᱠᱩ ᱵᱤᱨᱳᱫᱷ ᱨᱮᱠᱚ ᱨᱚᱲ ᱫᱟᱲᱮᱭᱟᱜ ᱠᱮᱭᱟ, ᱯᱩᱛᱞᱟᱹ ᱠᱚ ᱫᱟᱦᱟᱱ ᱫᱟᱲᱮᱭᱟᱜ ᱠᱮᱭᱟ, ᱨᱮᱞ ᱨᱳᱰ ᱪᱟᱠᱟ ᱠᱚ ᱡᱟᱢ ᱫᱟᱲᱮᱭᱟᱜ ᱠᱮᱭᱟ, ᱠᱟᱹᱢᱤ ᱫᱟᱲᱮᱭᱟᱜ ᱠᱮᱭᱟ ᱠᱚ ᱥᱮ ᱵᱟᱝ? ᱞᱮᱠᱤᱱ ᱱᱩᱠᱩ ᱵᱟᱠᱚ ᱠᱟᱹᱢᱤᱭᱟ᱾ ᱟᱯᱮ ᱛᱮᱦᱮᱧ ᱱᱚᱰᱮ ᱟᱹᱰᱤ ᱠᱚᱢ ᱦᱚᱲ ᱵᱚ ᱥᱮᱴᱮᱨ ᱟᱠᱟᱱᱟ, ᱞᱮᱠᱤᱱ ᱠᱚᱢ ᱜᱮᱭᱟ ᱵᱚᱱ, ᱚᱱᱟ ᱟᱞᱚᱯᱮ ᱢᱮᱱᱟ ᱟᱞᱮ ᱞᱮ ᱛᱷᱚᱲᱟ ᱜᱮᱭᱟ, ᱠᱚᱢ ᱜᱮᱭᱟ ᱵᱚᱱ, ᱞᱮᱠᱤᱱ ᱟᱵᱚ ᱴᱷᱮᱱ ᱜᱮ ᱟᱹᱫᱤᱵᱟᱹᱥᱤ ᱥᱚᱝᱜᱚᱴᱷᱚᱱ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱡᱤᱣᱮᱫ ᱵᱚᱸᱜᱟ ᱥᱟᱞᱠᱷᱟᱱ ᱢᱩᱨᱢᱩ ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱥᱟᱱᱛᱟᱞᱤ को झारखंड में प्रथम राजभाषा का दर्जा देना होगा, देना होगा, देना होगा। संताली को झारखंड में प्रथम राजभाषा का दर्जा देना होगा, देना होगा, देना होगा। संताली को झारखंड में प्रथम राजभाषा का दर्जा देना होगा, देना होगा, देना होगा। आदिवासी सेंगेल अभियान जिंदाबाद, जिंदाबाद, जिंदाबाद। आदिवासी सेंगेल अभियान जिंदाबाद, जिंदाबाद, जिंदाबाद। आदिवासी सेंगेल अभियान जिंदाबाद, जिंदाबाद, जिंदाबाद। संताली को झारखंड में प्रथम राजभाषा का दर्जा देना होगा, देना होगा, देना होगा। संताली को झारखंड में प्रथम राजभाषा का दर्जा देना होगा, देना होगा, देना होगा। कुर्मियों को आदिवासी बनाना बंद करें, बंद करो, बंद करो। कुर्मियों को आदिवासी बनाना बंद करो, बंद करो, बंद करो। आदिवासी सेंगेल अभियान जिंदाबाद, जिंदाबाद, जिंदाबाद। आदिवासी सेंगेल अभियान जिंदाबाद, जिंदाबाद, जिंदाबाद। जीवन सोना सालखान मुर्मू जिंदाबाद, जिंदाबाद, जिंदाबाद। धर्म गुरु को आदिवासियों को लिखित रूप से सौंपना होगा, सौंपना होगा, सौंपना होगा। धर्म गुरु को आदिवासियों को लिखित रूप से सौंप दो। मारांग बुरु आदिवासियों का ईश्वर है, लिखित रूप से वापस। वापस करना होगा, वापस करना होगा। आदिवासी सेंगेल अभियान जिंदाबाद, जिंदाबाद, जिंदाबाद। आदिवासी सेंगेल अभियान जिंदाबाद, जिंदाबाद, जिंदाबाद। संताली को झारखंड में प्रथम राजभाषा का दर्जा देना होगा, देना होगा। ᱦᱮᱡ ᱥᱮᱴᱮᱨ ᱟᱠᱟᱱ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱥᱮᱸᱜᱮᱞ ᱥᱟᱨᱱᱟ ᱫᱷᱚᱨᱚᱢ ᱢᱟᱱᱰᱣᱟ ᱯᱨᱚᱫᱮᱥ ᱚᱫᱷᱭᱚᱠᱥ ᱨᱟᱢ ᱠᱩᱢᱟᱨ ᱢᱩᱨᱢᱩ, ᱢᱟᱹᱡᱷᱤ ᱯᱟᱨᱜᱟᱱᱟ ᱢᱟᱱᱰᱣᱟ ᱡᱷᱟᱲᱠᱷᱚᱸᱰ ᱯᱨᱚᱫᱮᱥ ᱚᱫᱷᱭᱚᱠᱥ ᱪᱚᱱᱫᱨᱚ ᱢᱳᱦᱚᱱ ᱢᱟᱨᱰᱤ, ᱵᱳᱠᱟᱨᱳ ᱡᱳᱱᱟᱞ ᱭᱩᱵᱟ ᱢᱳᱨᱪᱟ ᱚᱫᱷᱭᱚᱠᱥ ᱵᱤᱡᱚᱭ ᱴᱩᱰᱩ, ᱵᱳᱠᱟᱨᱳ ᱡᱳᱱᱟᱞ ᱥᱚᱝᱡᱳᱡᱚᱠ ᱜᱳᱯᱤᱱᱟᱛᱷ ᱢᱩᱨᱢᱩ, ᱵᱳᱠᱟᱨᱳ ᱢᱚᱦᱤᱞᱟ ᱢᱳᱨᱪᱟ ᱡᱤᱞᱟ ᱚᱫᱷᱭᱚᱠᱥ ᱞᱚᱞᱤᱛᱟ ᱥᱚᱨᱮᱱ, ᱨᱟᱢᱜᱚᱲ ᱡᱤᱞᱟ ᱚᱫᱷᱭᱚᱠᱥ ᱵᱷᱩᱵᱽᱱᱮᱥᱚᱨ ᱦᱮᱢᱵᱨᱚᱢ, ᱨᱟᱢᱜᱚᱲ ᱡᱤᱞᱟ ᱢᱚᱦᱤᱞᱟ ᱢᱳᱨᱪᱟ ᱚᱫᱷᱭᱚᱠᱥ ᱠᱚᱞᱮᱥᱚᱨᱤ ᱦᱮᱢᱵᱨᱚᱢ, ᱠᱟᱥᱢᱟᱨ ᱯᱨᱚᱠᱷᱚᱸᱰ ᱪᱷᱟᱛᱨᱚ ᱢᱳᱨᱪᱟ ᱚᱫᱷᱭᱚᱠᱥ ᱨᱟᱢ ᱯᱨᱚᱥᱟᱫᱽ ᱥᱚᱨᱮᱱ, ᱡᱟᱹᱨᱤᱰᱤ ᱯᱨᱚᱠᱷᱚᱸᱰ ᱚᱫᱷᱭᱚᱠᱥ ᱥᱟᱱᱛᱳᱥ ᱢᱩᱨᱢᱩ, ᱡᱟᱹᱨᱤᱰᱤ ᱯᱨᱚᱠᱷᱚᱸᱰ ᱥᱮᱸᱜᱮᱞ ᱯᱟᱨᱜᱟᱱᱟ ᱨᱟᱢ ᱠᱩᱢᱟᱨ ᱴᱩᱰᱩ, ᱟᱨ ᱱᱚᱰᱮ ᱯᱮᱴᱨᱚᱣᱟᱨ ᱯᱨᱚᱠᱷᱚᱸᱰ ᱡᱟᱦᱟᱸᱭᱟᱜ ᱚᱫᱷᱭᱚᱠᱥᱛᱟ ᱨᱮ ᱛᱮᱦᱮᱧ ᱱᱚᱣᱟ ᱵᱤᱥᱣ ᱟᱹᱫᱤᱵᱟᱹᱥᱤ ᱫᱤᱵᱚᱥ ᱵᱚᱱ ᱢᱟᱱᱟᱣ ᱠᱟᱱᱟ, ᱥᱩᱨᱮᱥ ᱠᱩᱢᱟᱨ ᱴᱩᱰᱩ, ᱥᱟᱶ ᱥᱟᱶᱛᱮ ᱡᱟᱦᱟᱸ ᱛᱤᱱᱟᱹᱜ ᱜᱮ ᱱᱚᱰᱮ ᱵᱚᱱ ᱦᱮᱡ ᱥᱮᱴᱮᱨ ᱟᱠᱟᱱ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱠᱟᱨᱡᱽᱠᱟᱨᱛᱟ ᱠᱚ, ᱥᱚᱢᱚᱨᱛᱷᱚᱠ ᱠᱚ, ᱡᱚᱛᱚ ᱠᱚᱜᱮ ᱤᱧ ᱥᱮᱫ ᱠᱷᱚᱱ ᱥᱮᱸᱜᱮᱞ ᱡᱚᱦᱟᱨ᱾ ᱟᱵᱚ ᱛᱮᱦᱮᱧ ᱵᱤᱥᱣ ᱟᱹᱫᱤᱵᱟᱹᱥᱤ ᱫᱤᱵᱚᱥ ᱵᱚᱱ ᱢᱟᱱᱟᱣ ᱠᱟᱱᱟ, ᱥᱟᱶ ᱥᱟᱶᱛᱮ ᱯᱩᱨᱟᱹ ᱵᱤᱥᱣ ᱨᱮ ᱛᱮᱦᱮᱧ ᱫᱚ ᱠᱟᱨᱤᱵ 90 ᱴᱟᱜ ᱫᱮᱥ ᱨᱮ 47 ᱠᱟᱨᱳᱲ ᱜᱟᱱ ᱟᱹᱫᱤᱵᱟᱹᱥᱤ ᱠᱚ ᱵᱤᱥᱣ ᱟᱹᱫᱤᱵᱟᱹᱥᱤ ᱫᱤᱵᱚᱥ ᱠᱚ ᱢᱟᱱᱟᱣ ᱠᱟᱱᱟ᱾ ᱚᱱᱟ ᱛᱟᱞᱟᱨᱮ ᱱᱚᱜᱼᱚᱭ ᱟᱵᱚ ᱦᱚᱸ ᱵᱤᱥᱣ ᱟᱹᱫᱤᱵᱟᱹᱥᱤ ᱫᱤᱵᱚᱥ ᱵᱚᱱ ᱢᱟᱱᱟᱣ ᱠᱟᱱᱟ᱾ ᱟᱫᱚ ᱵᱤᱥᱣ ᱟᱹᱫᱤᱵᱟᱹᱥᱤ ᱫᱤᱵᱚᱥ ᱪᱮᱫ ᱞᱟᱹᱜᱤᱫ ᱵᱚᱱ ᱢᱟᱱᱟᱣᱟ? ᱱᱚᱣᱟ ᱫᱚ ᱟᱵᱚᱨᱮᱱ ᱡᱳᱱᱟᱞ ᱭᱩᱵᱟ ᱯᱨᱮᱥᱤᱰᱮᱱᱴ ᱵᱤᱡᱚᱭ ᱴᱩᱰᱩ ᱟᱹᱰᱤ ᱵᱟᱹᱲᱦᱤᱭᱟᱹ ᱛᱮ ᱞᱟᱹᱭ ᱥᱚᱫᱚᱨᱟᱜ ᱵᱚᱱᱟᱭ ᱡᱮ ᱵᱤᱥᱣ ᱟᱹᱫᱤᱵᱟᱹᱥᱤ ᱫᱤᱵᱚᱥ ᱫᱚ ᱤᱥᱞᱤᱭᱮ ᱢᱟᱱᱟᱣ ᱦᱩᱭᱩᱜ ᱠᱟᱱᱟ ᱡᱮ ᱵᱤᱥᱣ ᱥᱛᱚᱨ ᱨᱮ ᱱᱚᱣᱟ ᱨᱮᱭᱟᱜ ᱫᱩᱲᱩᱵ ᱦᱩᱭ ᱞᱮᱱᱟ 9 ᱟᱜᱚᱥᱴ 1982 ᱨᱮ᱾ ᱟᱨ ᱫᱩᱲᱩᱵ ᱠᱟᱛᱮ ᱱᱚᱣᱟ ᱵᱤᱥᱣ ᱨᱮ ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱵᱚᱱᱟ, ᱱᱩᱠᱩ ᱪᱮᱛᱟᱱ ᱨᱮ ᱵᱤᱪᱟᱹᱨ ᱵᱤᱢᱚᱨᱥ ᱦᱩᱭᱱᱟ, ᱚᱠᱚᱭᱟᱜ ᱥᱛᱷᱤᱛᱤ ᱫᱚ ᱪᱮᱫ ᱞᱮᱠᱟ ᱢᱮᱱᱟᱜᱼᱟ᱾ ᱟᱫᱚ ᱱᱚᱣᱟ ᱨᱮ ᱡᱟᱦᱟᱸ ᱡᱟᱱᱜᱚᱱᱱᱟ ᱨᱮᱠᱚᱨᱰ ᱥᱮᱴᱮᱨᱮᱱᱟ, ᱚᱱᱟᱨᱮ ᱧᱮᱞ ᱤᱫᱤᱭᱮᱱᱟ ᱡᱮ ᱱᱚᱣᱟ ᱵᱤᱥᱣ, ᱢᱟᱱᱮ ᱱᱚᱣᱟ ᱫᱩᱱᱤᱭᱟᱹ ᱠᱷᱚᱱ ᱟᱹᱫᱤᱵᱟᱹᱥᱤ ᱫᱚ ᱵᱟᱹᱭ ᱵᱟᱹᱭ ᱛᱮᱠᱚ ᱟᱫ ᱤᱫᱤᱜ ᱠᱟᱱᱟ᱾ ᱟᱫᱚ ᱱᱩᱠᱩ ᱪᱤᱠᱟᱹ ᱛᱮᱠᱚ ᱟᱫᱚᱜ ᱠᱟᱱᱟ, ᱱᱚᱣᱟ ᱪᱮᱛᱟᱱ ᱨᱮᱠᱚ ᱵᱤᱪᱟᱹᱨ ᱠᱮᱫᱟ᱾ ᱟᱨ ᱵᱤᱪᱟᱹᱨ ᱠᱟᱛᱮ ᱚᱱᱮ 9 ᱟᱜᱚᱥᱴ 1994 ᱠᱷᱚᱱ ᱫᱚ ᱞᱟᱜᱟᱛᱟᱨ 9 ᱟᱜᱚᱥᱴ ᱨᱮᱫᱚ ᱵᱤᱥᱣ ᱟᱹᱫᱤᱵᱟᱹᱥᱤ ᱫᱤᱵᱚᱥ ᱯᱩᱨᱟᱹ ᱫᱩᱱᱤᱭᱟᱹ ᱨᱮ ᱢᱟᱱᱟᱣ ᱠᱚ ᱞᱟᱜᱟᱣ ᱮᱱᱟ᱾ ᱥᱟᱶ ᱥᱟᱶᱛᱮ ᱫᱩᱱᱤᱭᱟᱹ ᱨᱮᱱ ᱟᱹᱫᱤᱵᱟᱹᱥᱤ 9 ᱟᱜᱚᱥᱴ ᱦᱤᱞᱳᱜ ᱫᱚ ᱫᱩᱲᱩᱵ ᱧᱟᱯᱟᱢ ᱯᱮ, ᱜᱟᱞᱢᱟᱨᱟᱣ ᱯᱮ, ᱟᱨ ᱟᱯᱮ ᱪᱮᱫ ᱪᱮᱫ ᱦᱟᱠ ᱚᱫᱷᱤᱠᱟᱨ ᱵᱟᱝ ᱯᱮ ᱧᱟᱢ ᱮᱫᱟ, ᱚᱱᱟ ᱠᱟᱨᱚᱱ ᱛᱮ ᱟᱯᱮᱭᱟᱜ ᱥᱛᱷᱤᱛᱤ ᱫᱚ ᱱᱚᱝᱠᱟ ᱢᱮᱱᱟᱜᱼᱟ, ᱟᱯᱮ ᱫᱚ ᱱᱚᱣᱟ ᱫᱤᱥᱚᱢ ᱠᱷᱚᱱ ᱯᱮ ᱟᱫ ᱤᱫᱤᱜ ᱠᱟᱱᱟ᱾ ᱱᱚᱣᱟ ᱠᱚᱨᱮᱱᱟᱜ ᱨᱤᱯᱳᱨᱴ ᱡᱟᱣᱨᱟ ᱠᱟᱛᱮ ᱟᱯᱱᱟᱨ ᱟᱯᱱᱟᱨ ᱫᱮᱥ ᱨᱮᱱ ᱨᱟᱥᱴᱨᱚᱯᱚᱛᱤ ᱴᱷᱮᱱ, ᱯᱨᱚᱫᱷᱟᱱ ᱢᱚᱱᱛᱨᱤ ᱴᱷᱮᱱ ᱪᱟᱞᱟᱜ ᱢᱟ, ᱟᱨ ᱩᱱᱠᱩ ᱢᱟᱫᱽᱫᱷᱚᱢ ᱛᱮ ᱡᱟᱦᱟᱸ ᱥᱚᱝᱭᱩᱠᱛ ᱨᱟᱥᱴᱨᱚ ᱥᱚᱝᱜᱷ ᱢᱮᱱᱟᱜᱼᱟ, ᱚᱸᱰᱮ ᱪᱟᱞᱟᱜ ᱢᱟ ᱱᱚᱣᱟ ᱠᱚ ᱨᱤᱯᱳᱨᱴ ᱫᱚ᱾ ᱱᱚᱣᱟ ᱞᱟᱹᱜᱤᱫ ᱠᱟᱱᱟ ᱵᱤᱥᱣ ᱟᱹᱫᱤᱵᱟᱹᱥᱤ ᱫᱤᱵᱚᱥ ᱫᱚ᱾ ᱞᱮᱠᱤᱱ ᱟᱵᱚᱨᱮᱱ ᱟᱹᱰᱤᱜᱟᱱ ᱨᱟᱡᱽᱱᱤᱛᱤᱠ ᱫᱚᱞ ᱠᱚ ᱢᱮᱱᱟᱜ ᱠᱚᱣᱟ, ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱠᱚᱫᱚ ᱱᱚᱣᱟ ᱨᱤᱯᱳᱨᱴᱤᱝ ᱵᱟᱝ ᱞᱟᱹᱭ ᱠᱟᱛᱮ ᱱᱩᱠᱩ ᱠᱚᱫᱚ ᱥᱚᱠᱛᱚ ᱠᱚ ᱮᱱᱮᱡ ᱥᱮᱨᱮᱧ ᱠᱮᱫ ᱜᱮ, ᱡᱚᱢ ᱧᱩ ᱠᱮᱫ ᱜᱮᱠᱚ, ᱟᱨ ᱫᱟᱲᱮ ᱠᱚ ᱩᱫᱩᱜ ᱠᱮᱫ ᱜᱮ, ᱟᱨ ᱪᱟᱵᱟ ᱵᱟᱲᱟᱭᱮᱱ ᱜᱮ᱾ ᱚᱱᱠᱟᱱ ᱫᱤᱱ ᱫᱚ ᱵᱟᱝ ᱠᱟᱱᱟ᱾ ᱱᱚᱝᱠᱟ ᱜᱮ ᱯᱟᱹᱦᱤᱞ ᱡᱟᱦᱟᱸ ᱱᱚᱣᱟ ᱵᱷᱟᱨᱚᱛ ᱫᱤᱥᱚᱢ ᱨᱮ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ, ᱩᱱ ᱥᱚᱢᱚᱭ ᱠᱚᱨᱮ ᱦᱚᱸ ᱟᱹᱫᱤᱵᱟᱹᱥᱤ ᱟᱨ ᱤᱝᱨᱮᱡᱽ ᱛᱟᱞᱟᱨᱮ ᱟᱹᱰᱤ ᱛᱩᱯᱩᱜ ᱛᱟᱯᱟᱢ ᱦᱩᱭᱩᱜ ᱠᱟᱱ ᱛᱟᱦᱮᱱᱟ᱾ ᱟᱫᱚ ᱤᱝᱨᱮᱡᱽ ᱫᱚ ᱩᱱᱨᱮ ᱟᱹᱫᱤᱵᱟᱹᱥᱤ ᱠᱚᱠᱚ ᱢᱮᱛᱟᱜ ᱠᱚᱣᱟ ᱡᱮ ᱟᱯᱮ ᱵᱚᱪᱷᱚᱨ ᱫᱤᱱ ᱨᱮ ᱢᱤᱫ ᱫᱤᱱ ᱥᱚᱢᱚᱭ ᱞᱮ ᱮᱢᱟ ᱯᱮᱭᱟ, ᱤᱱ ᱦᱤᱞᱳᱜ ᱫᱚ ᱟᱯᱮ ᱡᱟᱣᱨᱟ ᱧᱚᱜᱚᱜ ᱯᱮ, ᱟᱨ ᱡᱟᱣᱨᱟ ᱠᱟᱛᱮ ᱪᱮᱫ ᱠᱚ ᱟᱯᱮ ᱯᱮ ᱫᱚᱨᱠᱟᱨᱚᱜ ᱠᱟᱱᱟ, ᱚᱱᱟ ᱵᱤᱪᱟᱹᱨ ᱯᱮ, ᱟᱨ ᱵᱤᱪᱟᱹᱨ ᱠᱟᱛᱮ ᱟᱞᱮ ᱛᱟᱞᱟᱨᱮ ᱟᱹᱜᱩᱭ ᱯᱮ, ᱚᱱᱟ ᱠᱚ ᱟᱯᱮ ᱞᱮ ᱮᱢᱟ ᱟᱯᱮᱭᱟ᱾ ᱚᱱᱟ ᱫᱚᱠᱚ ᱧᱩᱛᱩᱢ ᱞᱮᱫᱟ ᱤᱝᱨᱮᱡᱽ ᱠᱚᱫᱚ his ᱞᱚ, ᱢᱟᱱᱮ ᱟᱯᱮᱭᱟᱜ ᱠᱟᱹᱱᱩᱱ᱾ ᱟᱯᱮ ᱵᱤᱪᱟᱹᱨ ᱯᱮ ᱟᱨ ᱵᱤᱪᱟᱹᱨ ᱠᱟᱛᱮ ᱮᱢᱚᱜ ᱯᱮ ᱪᱮᱫ ᱠᱚ ᱫᱚᱨᱠᱟᱨ ᱟᱯᱮ᱾ ᱚᱱᱟ ᱫᱚ ᱦᱤᱡ ᱞᱚ, ᱢᱟᱱᱮ ᱟᱯᱮᱭᱟᱜ ᱠᱟᱹᱱᱩᱱ, ᱟᱯᱮᱭᱟᱜ ᱵᱮᱵᱚᱥᱛᱷᱟ ᱵᱟᱨᱮᱛᱮ ᱜᱟᱞᱢᱟᱨᱟᱣ ᱠᱟᱛᱮ ᱟᱞᱮ ᱴᱷᱮᱱ ᱫᱚᱦᱚᱭ ᱯᱮ᱾ ᱟᱫᱚ ᱱᱚᱣᱟ ᱫᱚ ᱱᱮᱛᱟᱨ ᱫᱚ ᱱᱚᱝᱠᱟ ᱮᱱᱮᱡ ᱥᱮᱨᱮᱧ, ᱮᱱᱮᱡ ᱥᱮᱨᱮᱧ ᱛᱮ ᱚᱱᱟ ᱨᱮᱭᱟᱜ ᱧᱩᱛᱩᱢ ᱜᱮᱠᱚ ᱵᱚᱫᱞᱟᱣ ᱩᱛᱟᱹᱨ ᱠᱟᱫᱟ᱾ ᱫᱩᱢᱠᱟᱹ ᱨᱮᱠᱚ ᱢᱟᱱᱟᱣ ᱠᱟᱱᱟ ᱦᱤᱡᱽᱞᱟᱹ ᱢᱮᱞᱟ᱾ ᱦᱤᱡ ᱞᱚ, ᱢᱟᱱᱮ ᱟᱢᱟᱜ ᱠᱟᱹᱱᱩᱱ ᱵᱟᱨᱮᱛᱮ ᱜᱟᱞᱢᱟᱨᱟᱜ ᱢᱮ ᱟᱨ ᱟᱞᱮ ᱛᱟᱞᱟᱨᱮ ᱫᱚᱦᱚᱭ ᱢᱮ᱾ ᱞᱮᱠᱤᱱ ᱱᱚᱣᱟ ᱫᱚ ᱱᱮᱛᱟᱨ ᱫᱚ ᱵᱚᱫᱞᱟᱣᱮᱱᱟ, ᱱᱮᱛᱟᱨ ᱫᱚᱠᱚ ᱢᱮᱛᱟᱜ ᱠᱟᱱᱟ ᱦᱤᱡᱽᱞᱟᱹ ᱢᱮᱞᱟ᱾ ᱯᱩᱨᱟᱹ ᱠᱚ ᱡᱟᱣᱨᱟᱭᱮᱱ ᱜᱮ, ᱯᱩᱨᱟᱹ ᱠᱚ ᱮᱱᱮᱡ ᱥᱮᱨᱮᱧ ᱠᱮᱫ ᱜᱮ, ᱟᱹᱰᱤ ᱜᱟᱱ ᱦᱚᱲ ᱚᱸᱰᱮ ᱥᱤᱝᱜᱟᱨ ᱠᱚᱠᱚ ᱤᱫᱤ ᱠᱮᱫ ᱠᱚᱜᱮ, 2 ᱫᱤᱱ 3 ᱫᱤᱱ ᱜᱟᱱ, ᱟᱨ ᱪᱟᱵᱟ ᱵᱟᱲᱟᱭᱮᱱ ᱜᱮ᱾ ᱚᱱᱟ ᱠᱟᱹᱱᱩᱱ ᱟᱨ ᱥᱚᱝᱵᱤᱫᱷᱟᱱ ᱠᱚᱨᱮᱱᱟᱜ ᱫᱚ ᱚᱸᱰᱮ ᱠᱟᱛᱷᱟ ᱫᱚ ᱪᱟᱵᱟ ᱵᱟᱲᱟᱭᱮᱱᱟ᱾ ᱟᱫᱚ ᱚᱱᱮ ᱚᱱᱠᱟ ᱜᱮ ᱱᱚᱣᱟ ᱵᱤᱥᱣ ᱟᱹᱫᱤᱵᱟᱹᱥᱤ ᱫᱤᱵᱚᱥ ᱱᱤᱛᱚᱜ ᱢᱟᱱᱟᱜ ᱠᱟᱱᱟ᱾ ᱱᱚᱣᱟ ᱦᱚᱸ ᱟᱵᱚᱨᱮᱱ ᱟᱹᱰᱤ ᱜᱟᱱ ᱥᱚᱝᱜᱚᱴᱷᱚᱱ ᱠᱚᱫᱚ ᱱᱚᱣᱟ ᱠᱷᱩᱥᱤ ᱨᱟᱹᱥᱠᱟᱹᱭ ᱞᱟᱹᱜᱤᱫ, ᱡᱚᱢ ᱧᱩ ᱞᱟᱹᱜᱤᱫ ᱠᱚ ᱢᱟᱱᱟᱣ ᱠᱟᱱᱟ᱾ ᱟᱨ ᱛᱷᱚᱲᱟ ᱟᱯᱱᱟᱨ ᱯᱟᱨᱚᱢᱯᱚᱨᱤᱠ ᱰᱨᱮᱥ ᱛᱮ ᱛᱷᱚᱲᱟ ᱚᱰᱚᱠ ᱧᱚᱜᱚᱜ ᱢᱮ, ᱡᱮᱢᱚᱱ ᱠᱚ ᱢᱮᱱ ᱱᱩᱭ ᱫᱚᱭ ᱟᱹᱫᱤᱵᱟᱹᱥᱤ ᱠᱟᱱᱟ᱾ ᱟᱫᱚ ᱥᱤᱨᱤᱯ ᱠᱤᱪᱨᱤᱡ ᱵᱟᱸᱫᱮ ᱥᱩᱢᱩᱝ ᱛᱮᱫᱚ ᱵᱟᱝ ᱜᱮᱢ ᱩᱨᱩᱢᱚᱜᱼᱟ᱾ ᱟᱢᱟᱜ ᱵᱷᱟᱥᱟ ᱛᱟᱢ ᱡᱩᱫᱤ ᱟᱫᱚᱜᱼᱟ, ᱟᱢᱟᱜ ᱫᱷᱚᱨᱚᱢ ᱛᱟᱢ ᱡᱩᱫᱤ ᱟᱫᱚᱜᱼᱟ, ᱟᱢᱟᱜ ᱡᱟᱢᱤᱱ ᱛᱟᱢ ᱡᱩᱫᱤ ᱨᱮᱡᱚᱜᱼᱟ, ᱟᱢᱟᱜ ᱡᱟᱹᱛᱤ ᱡᱩᱲᱩ ᱛᱟᱢ ᱡᱩᱫᱤ ᱨᱮᱡᱚᱜᱼᱟ, ᱢᱮᱱᱠᱷᱟᱱ ᱫᱚ ᱟᱢᱟᱜ ᱩᱯᱨᱩᱢ ᱫᱚ ᱟᱫᱚᱜ ᱜᱮᱭᱟ, ᱟᱢ ᱫᱚ ᱵᱟᱢ ᱥᱟᱨᱮᱡᱚᱜᱼᱟ᱾ ᱱᱚᱣᱟ ᱠᱤᱪᱨᱤᱡ ᱠᱚᱫᱚ ᱫᱤᱠᱩ ᱦᱚᱸ ᱟᱢ ᱞᱮᱠᱟ ᱠᱚ ᱵᱟᱸᱫᱮ ᱫᱟᱲᱮᱭᱟᱜ ᱜᱮᱭᱟ, ᱢᱮᱱᱠᱷᱟᱱ ᱟᱢᱟᱜ ᱨᱚᱲ ᱟᱲᱟᱝ ᱡᱟᱦᱟᱸ ᱢᱮᱱᱟᱜ ᱛᱟᱢᱟ, ᱟᱢᱟᱜ ᱯᱟᱹᱨᱥᱤ ᱟᱲᱟᱝ ᱡᱟᱦᱟᱸ ᱢᱮᱱᱟᱜ ᱛᱟᱢᱟ, ᱟᱢᱟᱜ ᱫᱷᱚᱨᱚᱢ ᱡᱟᱦᱟᱸ ᱢᱮᱱᱟᱜ ᱛᱟᱢᱟ, ᱚᱱᱟ ᱡᱩᱫᱤ ᱵᱟᱧᱪᱟᱜ ᱛᱟᱢᱟ, ᱢᱮᱱᱠᱷᱟᱱ ᱟᱹᱫᱤᱵᱟᱹᱥᱤ ᱵᱟᱧᱪᱟᱣᱮᱢ ᱛᱟᱦᱮᱸ ᱫᱟᱲᱮᱭᱟᱜᱼᱟ, ᱟᱨ ᱵᱟᱝᱠᱷᱟᱱ ᱟᱹᱫᱤᱵᱟᱹᱥᱤ ᱵᱟᱢ ᱵᱟᱧᱪᱟᱣ ᱫᱟᱲᱮᱭᱟᱜᱼᱟ᱾ ᱱᱚᱣᱟ ᱫᱤᱥᱚᱢ ᱠᱷᱚᱱ ᱵᱟᱹᱭ ᱵᱟᱹᱭ ᱛᱮᱢ ᱟᱫᱚᱜ ᱜᱮᱭᱟ᱾ ᱟᱫᱚ ᱚᱱᱟᱛᱮ ᱟᱵᱚ ᱥᱮᱫ ᱠᱷᱚᱱ ᱡᱟᱦᱟᱸ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱫ ᱠᱷᱚᱱ ᱫᱚ ᱡᱟᱦᱟᱸ ᱛᱮᱦᱮᱧᱟᱜ ᱥᱟᱸᱫᱮᱥ ᱢᱮᱱᱟᱜᱼᱟ, ᱟᱵᱚ ᱫᱚ ᱥᱚᱝᱠᱚᱞᱯ ᱫᱤᱵᱚᱥ ᱨᱩᱯ ᱛᱮᱵᱚᱱ ᱢᱟᱱᱟᱣᱟ᱾ ᱟᱵᱚᱣᱟᱜ ᱵᱷᱟᱥᱟ ᱨᱟᱡᱽᱵᱷᱟᱥᱟ ᱡᱷᱟᱲᱠᱷᱚᱸᱰ ᱨᱮᱵᱚᱱ ᱵᱮᱱᱟᱣ ᱢᱟ, ᱥᱟᱨᱱᱟ ᱫᱷᱚᱨᱚᱢ ᱠᱚᱞᱚᱢ ᱠᱳᱰ ᱵᱚᱱ ᱦᱟᱛᱟᱣ ᱢᱟ᱾ ᱱᱚᱜᱼᱚ ᱱᱚᱣᱟ ᱠᱚᱣᱟᱜ ᱥᱚᱝᱠᱚᱞᱯ ᱫᱤᱵᱚᱥ ᱠᱟᱱ ᱛᱟᱵᱚᱱᱟ ᱛᱮᱦᱮᱧ ᱫᱚ᱾ ᱟᱨ ᱥᱚᱝᱠᱚᱞᱯ ᱦᱟᱛᱟᱣ ᱠᱟᱛᱮᱫ ᱛᱮᱦᱮᱧ ᱵᱚᱱ ᱪᱟᱞᱟᱜᱼᱟ᱾ ᱟᱨ ᱢᱩᱪᱟᱹᱫ ᱨᱮ ᱱᱟᱦᱟᱜ ᱤᱧ ᱞᱟᱹᱭᱟ, ᱡᱟᱦᱟᱸ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱪᱮᱫ ᱞᱮᱠᱟ ᱥᱟᱸᱫᱮᱥ ᱢᱮᱱᱟᱜᱼᱟ, ᱟᱹᱛᱩ ᱫᱤᱥᱚᱢ ᱨᱮ ᱪᱮᱫ ᱞᱮᱠᱟᱛᱮ ᱥᱮᱴᱮᱨᱚᱜᱼᱟ ᱟᱨ ᱡᱩᱢᱤᱫ ᱠᱟᱛᱮ ᱪᱮᱫ ᱞᱮᱠᱟᱛᱮ ᱵᱚᱱ ᱡᱤᱛᱠᱟᱹᱨᱚᱜᱼᱟ᱾ ᱡᱟᱦᱟᱸ ᱫᱚ ᱟᱵᱚ ᱱᱚᱣᱟ ᱯᱷᱞᱮᱠᱥ ᱵᱚᱱ ᱵᱮᱱᱟᱣ ᱟᱠᱟᱫᱼᱟ, ᱱᱚᱣᱟ ᱨᱮᱵᱚᱱ ᱚᱞ ᱟᱠᱟᱫᱼᱟ, "सामाजिक, धार्मिक और राजनीतिक गुलामी से आज़ादी के लिए" ᱵᱤᱥᱣ ᱟᱹᱫᱤᱵᱟᱹᱥᱤ ᱫᱤᱵᱚᱥ ᱟᱵᱚ ᱫᱚᱵᱚᱱ ᱢᱟᱱᱟᱣ ᱠᱟᱱᱟ᱾ ᱥᱟᱢᱟᱡᱤᱠ ᱨᱩᱯ ᱛᱮᱦᱚᱸ ᱵᱚ ᱜᱩᱞᱟᱹᱢ ᱜᱮᱭᱟ, ᱫᱷᱟᱨᱢᱤᱠ ᱨᱩᱯ ᱛᱮᱦᱚᱸ ᱵᱚ ᱜᱩᱞᱟᱹᱢ ᱜᱮᱭᱟ, ᱟᱨ ᱨᱟᱡᱽᱱᱤᱛᱤᱠ ᱨᱩᱯ ᱛᱮᱦᱚᱸ ᱵᱚᱱ ᱜᱩᱞᱟᱹᱢ ᱜᱮᱭᱟ᱾ ᱱᱚᱣᱟ ᱠᱷᱚᱱ ᱡᱟᱵ ᱛᱚᱠ ᱵᱟᱢ ᱟᱡᱟᱫᱚᱜᱼᱟ, ᱢᱮᱱᱠᱷᱟᱱ ᱫᱚ ᱵᱟᱢ ᱡᱩᱢᱤᱫ ᱫᱟᱲᱮᱭᱟᱜᱼᱟ, ᱟᱨ ᱵᱟᱢ ᱡᱩᱢᱤᱫᱚᱜᱼᱟ ᱢᱮᱱᱠᱷᱟᱱ ᱫᱚ ᱵᱟᱢ ᱡᱤᱛᱠᱟᱹᱨ ᱫᱟᱲᱮᱭᱟᱜᱼᱟ᱾ ᱱᱚᱜᱼᱚ ᱱᱚᱣᱟ ᱠᱟᱱ ᱜᱮᱭᱟ ᱯᱷᱟᱨᱢᱩᱞᱟ᱾ ᱟᱫᱚ ᱥᱟᱢᱟᱡᱤᱠ ᱫᱷᱟᱨᱢᱤᱠ ᱨᱩᱯ ᱛᱮᱫᱚ ᱪᱮᱫ ᱞᱮᱠᱟ ᱵᱚᱱ ᱜᱩᱞᱟᱹᱢᱟ? ᱡᱮᱭᱥᱮ ᱟᱵᱚᱣᱟᱜ ᱥᱟᱢᱟᱡᱤᱠ ᱥᱣᱚᱥᱟᱥᱚᱱ ᱵᱮᱵᱚᱥᱛᱷᱟ ᱢᱮᱱᱟᱜ ᱛᱟᱵᱚᱱᱟ ᱟᱹᱫᱤᱵᱟᱹᱥᱤ ᱛᱟᱞᱟᱨᱮ᱾ ᱟᱫᱚ ᱥᱟᱢᱟᱡᱤᱠ ᱥᱣᱚᱥᱟᱥᱚᱱ ᱵᱮᱵᱚᱥᱛᱷᱟ ᱡᱟᱦᱟᱸ ᱪᱟᱞᱟᱜ ᱠᱟᱱ ᱛᱟᱵᱚᱱᱟ ᱡᱩᱜᱽ ᱡᱩᱜᱽ ᱠᱷᱚᱱ, ᱚᱱᱟ ᱥᱟᱢᱟᱡᱤᱠ ᱵᱮᱵᱚᱥᱛᱷᱟ ᱫᱚ ᱯᱟᱨᱚᱢᱯᱚᱨᱤᱠ ᱨᱩᱯ ᱛᱮ ᱱᱤᱛ ᱦᱟᱹᱵᱤᱡ ᱫᱚ ᱱᱚᱝᱠᱟ ᱪᱟᱞᱟᱜ ᱠᱟᱱᱟ ᱡᱮ ᱢᱟᱹᱡᱷᱤ ᱦᱚᱯᱚᱱ ᱜᱮ ᱢᱟᱹᱡᱷᱤ, ᱢᱟᱹᱡᱷᱤ ᱦᱚᱯᱚᱱ ᱜᱮ ᱢᱟᱹᱡᱷᱤ᱾ ᱚᱱᱟ ᱠᱟᱨᱚᱱ ᱛᱮ ᱡᱚᱱᱛᱚᱱᱛᱨᱚ ᱥᱚᱝᱵᱤᱫᱷᱟᱱ ᱠᱟᱹᱱᱩᱱ ᱟᱵᱚ ᱥᱚᱢᱟᱡᱽ ᱦᱟᱹᱵᱤᱡ ᱵᱟᱭ ᱵᱚᱞᱚ ᱫᱟᱲᱮ ᱠᱟᱣᱫᱟ᱾ ᱟᱫᱚ ᱟᱵᱚ ᱥᱚᱢᱟᱡᱽ ᱨᱮᱦᱚᱸ ᱱᱚᱣᱟ ᱱᱤᱛ ᱦᱟᱹᱵᱤᱡ ᱵᱟᱝ ᱵᱚᱱ ᱵᱤᱪᱟᱹᱨ ᱫᱟᱲᱮᱭᱟᱜ ᱠᱟᱱᱟ ᱡᱮ ᱟᱵᱚ ᱥᱚᱢᱟᱡᱽ ᱫᱚ ᱪᱤᱠᱟᱹᱛᱮ ᱠᱮᱴᱮᱡᱚᱜᱼᱟ᱾ ᱟᱫᱚ ᱯᱚᱨᱚᱢᱯᱚᱨᱟ ᱨᱩᱯ ᱛᱮ ᱡᱟᱦᱟᱸ ᱪᱟᱞᱟᱜ ᱠᱟᱱᱟ, ᱚᱱᱟ ᱛᱷᱚᱲᱟ ᱵᱚᱦᱩᱛ ᱚᱱᱟ ᱨᱮᱢ ᱥᱩᱫᱷᱟᱹᱨᱟ, ᱛᱚᱵᱮ ᱛᱚ ᱠᱮᱴᱮᱡᱚᱜ ᱛᱟᱢᱟ᱾ ᱪᱮᱫᱟᱜ ᱥᱮ ᱢᱟᱹᱡᱷᱤ ᱨᱮᱱ ᱦᱚᱯᱚᱱ ᱡᱟᱦᱟᱸ ᱢᱮᱱᱟᱭᱟ, ᱩᱱᱤ ᱫᱚ ᱡᱩᱫᱤ ᱟᱱᱯᱟᱲ ᱜᱮᱭᱟᱭ ᱟᱨ ᱡᱩᱫᱤ ᱯᱩᱨᱟᱹ ᱯᱤᱭᱟᱝᱠᱟᱲ ᱜᱮᱭᱟᱭ, ᱢᱮᱱᱠᱷᱟᱱ ᱯᱷᱤᱨ ᱵᱷᱤ ᱩᱱᱤ ᱜᱮ ᱢᱟᱹᱡᱷᱤ ᱵᱟᱱᱟᱜ ᱠᱟᱱᱟᱭ᱾ ᱡᱩᱫᱤ ᱟᱛᱳ ᱨᱮᱱ ᱟᱹᱭᱩᱨᱤᱭᱟᱹ ᱡᱩᱫᱤ ᱚᱱᱠᱟ ᱰᱟᱢᱟᱰᱳᱞ ᱜᱮ ᱛᱟᱦᱮᱱᱟᱭ, ᱢᱮᱱᱠᱷᱟᱱ ᱟᱛᱳ ᱥᱚᱢᱟᱡᱽ ᱫᱚ ᱵᱟᱭ ᱵᱮᱨᱮᱫ ᱨᱟᱠᱟᱵ ᱫᱟᱲᱮᱭᱟᱜᱼᱟ᱾ ᱚᱱᱠᱟ ᱜᱮ ᱟᱵᱚ ᱫᱷᱟᱨᱢᱤᱠ ᱨᱩᱯ ᱛᱮᱦᱚᱸ ᱜᱩᱞᱟᱹᱢ ᱢᱮᱱᱟᱜ ᱵᱚᱱᱟ᱾ ᱯᱩᱨᱟᱹ ᱵᱤᱥᱣ ᱥᱛᱚᱨ ᱯᱚᱨ ᱨᱮ ᱟᱹᱫᱤᱵᱟᱹᱥᱤ ᱢᱮᱱᱟᱜ ᱵᱚᱱᱟ 47 ᱠᱟᱨᱳᱲ, ᱞᱮᱠᱤᱱ 47 ᱠᱟᱨᱳᱲ ᱟᱹᱫᱤᱵᱟᱹᱥᱤ ᱱᱤᱛ ᱦᱟᱹᱵᱤᱡ ᱟᱵᱚ ᱯᱨᱟᱠᱨᱤᱛᱤᱠ ᱯᱩᱡᱟᱹᱜ ᱠᱟᱱ ᱜᱮᱭᱟ ᱵᱚᱱ᱾ ᱟᱵᱚᱨᱮᱱ ᱵᱚᱸᱜᱟ ᱵᱩᱨᱩ ᱫᱚ ᱡᱟᱦᱮᱨ ᱛᱷᱟᱱ, ᱢᱟᱹᱡᱷᱤ ᱛᱷᱟᱱ ᱟᱨ ᱵᱷᱤᱛᱟᱹᱨ ᱚᱲᱟᱜ ᱨᱮ ᱢᱮᱱᱟᱜ ᱠᱚᱣᱟ᱾ ᱟᱨ ᱥᱚᱵ ᱠᱷᱚᱱ ᱢᱟᱨᱮ ᱦᱚᱲ ᱱᱚᱣᱟ ᱫᱤᱥᱚᱢ ᱨᱮᱱ ᱟᱵᱚ ᱠᱟᱱᱟ ᱵᱚᱱ᱾ ᱞᱮᱠᱤᱱ ᱥᱚᱵ ᱠᱷᱚᱱ ᱢᱟᱨᱮ ᱦᱚᱲ ᱠᱟᱱ ᱨᱮᱦᱚᱸ ᱵᱚᱱ, ᱱᱤᱛ ᱦᱟᱹᱵᱤᱡ ᱟᱵᱚᱣᱟᱜ ᱡᱟᱦᱟᱸ ᱯᱨᱟᱠᱨᱤᱛᱤᱠ ᱯᱩᱡᱟ ᱫᱷᱚᱨᱚᱢ ᱠᱟᱱᱟ, ᱚᱱᱟ ᱫᱚ ᱥᱚᱨᱠᱟᱨ ᱢᱟᱱᱚᱛ ᱵᱟᱭ ᱮᱢ ᱠᱟᱣᱫᱟ᱾ ᱚᱱᱟ ᱠᱟᱨᱚᱱ ᱛᱮ ᱟᱵᱚᱨᱮᱱ ᱦᱚᱲ ᱦᱤᱱᱫᱩ, ᱢᱩᱥᱞᱤᱢ, ᱥᱤᱠᱷ, ᱤᱥᱟᱹᱭ ᱨᱮᱠᱚ ᱦᱟᱹᱴᱤᱧᱚᱜ ᱠᱟᱱᱟ, ᱦᱟᱱᱛᱮ ᱱᱟᱛᱮ ᱠᱚ ᱫᱟᱹᱲ ᱡᱚᱝ ᱠᱟᱱᱟ᱾ ᱡᱩᱫᱤ ᱱᱚᱝᱠᱟ ᱜᱮ ᱦᱤᱱᱫᱩ, ᱢᱩᱥᱞᱤᱢ, ᱥᱤᱠᱷ, ᱤᱥᱟᱹᱭ ᱨᱮ ᱦᱟᱹᱴᱤᱧᱚᱜ ᱛᱮᱜᱮ ᱠᱚ ᱛᱟᱦᱮᱸᱭᱮᱱᱟ, ᱢᱮᱱᱠᱷᱟᱱ ᱱᱚᱣᱟ ᱫᱤᱥᱚᱢ ᱠᱷᱚᱱ ᱟᱹᱫᱤᱵᱟᱹᱥᱤ ᱟᱫᱚᱜ ᱛᱮᱜᱮ ᱦᱩᱭ ᱟᱵᱚᱱᱟ᱾ ᱡᱩᱫᱤ ᱫᱷᱚᱨᱚᱢ ᱛᱮ ᱦᱚᱲ ᱠᱚ ᱦᱟᱹᱴᱤᱧ ᱮᱱᱟ, ᱡᱟᱦᱟᱸᱭ ᱦᱤᱱᱫᱩᱭᱮᱱᱟᱭ, ᱡᱟᱦᱟᱸᱭ ᱤᱥᱟᱹᱭ ᱮᱱᱟᱭ, ᱡᱟᱦᱟᱸᱭ ᱢᱩᱥᱚᱞᱢᱟᱱ ᱮᱱᱟᱭ, ᱢᱮᱱᱠᱷᱟᱱ ᱡᱮᱭᱥᱮ ᱡᱮᱭᱥᱮ ᱫᱷᱚᱨᱚᱢᱮ ᱵᱚᱫᱚᱞ ᱠᱮᱫᱟ, ᱩᱱᱤᱭᱟᱜ ᱵᱤᱪᱟᱹᱨ ᱵᱚᱫᱚᱞ ᱤᱫᱤᱜ ᱛᱟᱭᱟ᱾ ᱡᱟᱦᱟᱸᱭ ᱡᱩᱫᱤ ᱤᱥᱟᱹᱭ ᱮᱱᱟᱭ, ᱢᱮᱱᱠᱷᱟᱱ ᱩᱱᱤ ᱫᱚ ᱜᱤᱨᱡᱟ ᱚᱲᱟᱜ ᱪᱟᱞᱟᱣᱮ ᱥᱩᱨᱩ ᱠᱮᱫᱟ, ᱪᱟᱦᱮ ᱜᱤᱨᱡᱟ ᱚᱲᱟᱜ ᱮ ᱵᱮᱱᱟᱣ ᱠᱮᱫᱟ᱾ ᱚᱸᱰᱮ ᱫᱚ ᱯᱟᱫᱽᱨᱤ ᱥᱮ ᱯᱷᱟᱫᱟᱨ ᱪᱤᱞᱤ ᱠᱚᱠᱚ ᱦᱤᱡᱩᱜᱼᱟ, ᱩᱱᱠᱩ ᱠᱚ ᱡᱟᱦᱟᱸ ᱠᱚ ᱥᱤᱠᱷᱟᱹᱣᱮᱭᱟ, ᱵᱟᱛᱞᱟᱣᱮᱭᱟ, ᱚᱱᱟ ᱠᱟᱛᱷᱟ ᱩᱱᱤ ᱫᱚᱭ ᱟᱸᱡᱚᱢᱟ᱾ ᱚᱱᱠᱟᱜᱮ ᱡᱩᱫᱤ ᱡᱟᱦᱟᱸᱭ ᱦᱤᱱᱫᱩᱭᱮᱱᱟᱭ, ᱢᱮᱱᱠᱷᱟᱱ ᱩᱱᱤ ᱫᱚ ᱢᱚᱱᱫᱤᱨ ᱪᱟᱞᱟᱜ ᱮ ᱥᱩᱨᱩᱭᱟ, ᱢᱚᱱᱫᱤᱨ ᱨᱮ ᱵᱟᱵᱽᱲᱮ ᱠᱚ ᱡᱟᱦᱟᱸ ᱞᱮᱠᱟ ᱠᱚ ᱞᱟᱹᱭᱟ, ᱚᱱᱟ ᱵᱤᱪᱟᱹᱨ ᱩᱱᱤ ᱫᱚᱭ ᱟᱫᱮᱨᱟ᱾ ᱚᱱᱠᱟᱜᱮ ᱡᱟᱦᱟᱸᱭ ᱢᱩᱥᱚᱞᱢᱟᱱ ᱮᱱᱟᱭ, ᱢᱮᱱᱠᱷᱟᱱ ᱢᱚᱥᱡᱤᱫ ᱨᱮ ᱢᱚᱞᱵᱤ ᱠᱚ ᱡᱟᱦᱟᱸ ᱵᱤᱪᱟᱹᱨ ᱠᱚ ᱦᱟᱹᱴᱤᱧᱟ, ᱚᱱᱟ ᱵᱤᱪᱟᱹᱨ ᱩᱱᱤ ᱴᱷᱮᱱ ᱫᱚ ᱵᱚᱞᱚᱜᱼᱟ᱾ ᱟᱫᱚ ᱡᱩᱫᱤ ᱟᱵᱚ ᱵᱚᱱ ᱢᱮᱱᱟ, ᱫᱮᱞᱟ ᱵᱚᱱ ᱟᱹᱫᱤᱵᱟᱹᱥᱤ ᱢᱤᱫ ᱛᱮᱵᱚᱱ ᱛᱟᱲᱟᱢᱟ, ᱡᱩᱢᱤᱫ ᱠᱟᱛᱮ ᱵᱚᱱ ᱡᱤᱛᱠᱟᱹᱨᱚᱜᱼᱟ, ᱢᱮᱱᱠᱷᱟᱱ ᱵᱟᱠᱚ ᱡᱩᱢᱤᱫ ᱫᱟᱲᱮᱭᱟᱜᱼᱟ᱾ ᱪᱮᱫᱟᱜ ᱥᱮ ᱟᱫᱚᱢ ᱴᱷᱮᱱ ᱫᱚ ᱤᱥᱟᱹᱭ ᱵᱩᱫᱽᱫᱷᱤ ᱵᱚᱞᱚ ᱟᱠᱟᱱᱟ, ᱟᱫᱷᱟ ᱥᱮᱫ ᱫᱚ ᱦᱤᱱᱫᱩ ᱵᱩᱫᱽᱫᱷᱤ ᱵᱚᱞᱚ ᱟᱠᱟᱱᱟ, ᱟᱫᱷᱟᱢ ᱥᱮᱫ ᱫᱚ ᱢᱩᱥᱞᱟᱹ ᱵᱩᱫᱽᱫᱷᱤ ᱵᱚᱞᱚ ᱟᱠᱟᱱᱟ᱾ ᱟᱨ ᱵᱟᱹᱠᱤ ᱠᱚ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱫᱚ ᱦᱟᱺᱰᱤ ᱯᱟᱹᱣᱨᱟᱹ ᱧᱩ ᱠᱟᱛᱮ ᱠᱚ ᱫᱟᱢᱯᱟ ᱫᱟᱲᱟᱝ ᱟᱠᱟᱱᱟ᱾ ᱚᱠᱚᱭ ᱟᱫᱚᱭ ᱵᱤᱪᱟᱹᱨᱟ ᱡᱩᱢᱤᱫᱚᱜ ᱞᱟᱹᱜᱤᱫ ᱫᱚ? ᱚᱠᱚᱭ ᱟᱫᱚᱭ ᱵᱤᱪᱟᱹᱨᱟ ᱡᱤᱛᱠᱟᱹᱨᱚᱜ ᱞᱟᱹᱜᱤᱫ ᱫᱚ? ᱚᱱᱟ ᱛᱮᱜᱮ ᱢᱚᱱᱤᱯᱩᱨ ᱨᱮ ᱦᱚᱲ ᱚᱱᱮ ᱚᱱᱠᱟ ᱱᱟᱝᱜᱟ ᱠᱟᱛᱮ ᱠᱚ ᱟᱥᱮᱱᱮᱫ ᱵᱚᱱᱟ᱾ ᱮᱱ ᱨᱮᱦᱚᱸ ᱟᱹᱫᱤᱵᱟᱹᱥᱤ ᱠᱚᱣᱟᱜ ᱢᱟᱭᱟᱝ ᱵᱟᱝ ᱦᱮᱰᱮᱡᱚᱜ ᱠᱟᱱᱟ, ᱢᱟᱭᱟᱝ ᱵᱟᱝ ᱞᱚᱞᱚᱜ ᱠᱟᱱᱟ᱾ ᱢᱚᱫᱷᱭᱚ ᱯᱨᱚᱫᱮᱥ ᱨᱮ ᱦᱚᱲ ᱵᱚᱦᱚᱜ ᱪᱚᱴ ᱨᱮᱠᱚ ᱡᱚᱨᱭᱟ ᱟᱵᱚᱱ ᱠᱟᱱᱟ, ᱮᱱ ᱨᱮᱦᱚᱸ ᱟᱹᱫᱤᱵᱟᱹᱥᱤ ᱠᱚ ᱢᱟᱭᱟᱝ ᱵᱟᱝ ᱞᱚᱞᱚᱜ ᱠᱟᱱᱟ᱾ ᱪᱮᱫ ᱠᱟᱨᱚᱱ ᱛᱮ ᱱᱚᱝᱠᱟ ᱫᱚ ᱦᱩᱭᱩᱜ ᱠᱟᱱᱟ? ᱟᱨ ᱪᱮᱫ ᱠᱟᱨᱚᱱ ᱛᱮ ᱟᱹᱫᱤᱵᱟᱹᱥᱤ ᱢᱤᱫ ᱛᱮ ᱵᱟᱵᱚᱱ ᱵᱤᱨᱳᱫᱷ ᱫᱟᱲᱮᱭᱟᱜ ᱠᱟᱱᱟ? ᱢᱤᱫ ᱪᱩᱯᱩᱫ ᱦᱚᱲ ᱦᱟᱱᱮ ᱦᱟᱱᱛᱮ ᱨᱮᱠᱚ ᱵᱤᱨᱳᱫᱷ ᱠᱟᱱᱟ, ᱩᱱᱠᱩ ᱢᱤᱫ ᱫᱤᱱ ᱟᱞᱟᱜᱽ ᱠᱚ ᱵᱤᱨᱳᱫᱷ ᱠᱮᱫᱟ, ᱱᱟᱛᱮ ᱨᱮ ᱦᱚᱲ ᱟᱞᱟᱜᱽ ᱠᱚ ᱵᱤᱨᱳᱫᱷ ᱠᱮᱫᱟ, ᱦᱟᱱᱛᱮ ᱨᱮᱱ ᱦᱚᱲ ᱟᱞᱟᱜᱽ ᱠᱚ ᱵᱤᱨᱳᱫᱷ ᱠᱮᱫᱟ᱾ ᱱᱚᱣᱟ ᱵᱷᱟᱨᱚᱛ ᱫᱤᱥᱚᱢ ᱨᱮᱱ ᱦᱚᱲ ᱢᱤᱫ ᱡᱩᱢᱤᱫ ᱠᱟᱛᱮ ᱪᱤᱠᱟᱹᱛᱮ ᱵᱟᱵᱚ ᱨᱚᱲ ᱫᱟᱲᱮᱭᱟᱫᱟ? ᱱᱚᱜᱼᱚ ᱱᱚᱰᱮ ᱜᱮᱵᱚᱱ ᱦᱟᱹᱴᱤᱧ ᱟᱠᱟᱱᱟ, ᱫᱷᱚᱨᱚᱢ ᱨᱮᱜᱮ ᱵᱚᱱ ᱦᱟᱹᱴᱤᱧ ᱟᱠᱟᱱᱟ᱾ ᱚᱠᱚᱭ ᱫᱚ ᱤᱥᱟᱹᱭ ᱫᱷᱚᱨᱚᱢ ᱟᱠᱟᱱᱟᱭ, ᱦᱤᱱᱫᱩ ᱫᱷᱚᱨᱚᱢ ᱟᱠᱟᱱᱟᱭ, ᱢᱩᱥᱞᱟᱹ ᱫᱷᱚᱨᱚᱢ ᱟᱠᱟᱱᱟᱭ, ᱟᱨ ᱟᱫᱚᱢ ᱫᱚ ᱥᱟᱨᱱᱟ ᱫᱷᱚᱨᱚᱢ ᱵᱚᱱ ᱞᱟᱹᱭᱚᱜ ᱠᱟᱱᱟ᱾ ᱟᱵᱚ ᱱᱚᱣᱟ ᱛᱮᱫᱚ ᱵᱟᱭ ᱡᱩᱢᱤᱫ ᱦᱚᱪᱚ ᱫᱟᱲᱮᱭᱟᱵᱚᱱ ᱠᱟᱱᱟ᱾ ᱱᱚᱜᱼᱚ ᱱᱚᱣᱟ ᱠᱟᱨᱚᱱ ᱛᱮᱜᱮ ᱢᱤᱫ ᱛᱮ ᱟᱣᱟᱡᱽ ᱵᱟᱝ ᱨᱟᱠᱟᱵ ᱠᱟᱱᱟ᱾ ᱡᱩᱫᱤ ᱟᱵᱚ ᱥᱟᱨᱱᱟ ᱫᱷᱚᱨᱚᱢ ᱠᱚᱞᱚᱢ ᱠᱳᱰ ᱵᱚ ᱦᱟᱛᱟᱣ ᱠᱮᱫᱟ, ᱧᱟᱢ ᱠᱮᱫᱟ ᱵᱚᱱ, ᱢᱮᱱᱠᱷᱟᱱ ᱢᱤᱫ ᱦᱚᱨ ᱛᱮᱵᱚᱱ ᱛᱟᱲᱟᱢ ᱫᱟᱲᱮᱭᱟᱜᱼᱟ᱾ ᱡᱮᱞᱮᱠᱟ ᱡᱩᱫᱤ ᱱᱚᱣᱟ ᱜᱷᱚᱴᱱᱟ ᱢᱩᱥᱞᱟᱹ ᱠᱚ ᱪᱮᱛᱟᱱ ᱨᱮ ᱦᱩᱭ ᱠᱚᱜ ᱠᱮᱭᱟ, ᱢᱮᱱᱠᱷᱟᱱ ᱫᱚ ᱡᱚᱛᱚ ᱢᱩᱥᱞᱟᱹ ᱚᱲᱟᱜ ᱠᱚ ᱠᱟᱹᱯᱤ ᱛᱟᱨᱣᱟᱲᱮ ᱟᱛᱮ ᱠᱚ ᱚᱰᱚᱝ ᱠᱚᱜ ᱠᱮᱭᱟ, ᱢᱤᱫ ᱫᱤᱱ ᱛᱮᱠᱚ ᱚᱰᱚᱝ ᱠᱚᱜ ᱠᱮᱭᱟ᱾ ᱚᱰᱚᱝ ᱠᱚᱜ ᱠᱮᱭᱟ ᱠᱚ ᱥᱮ ᱵᱟᱠᱚ ᱚᱰᱚᱝ ᱠᱚᱜ ᱠᱮᱭᱟ? ᱚᱰᱚᱠ ᱠᱚᱜᱼᱟ ᱠᱚ ᱥᱮ? ᱞᱮᱠᱤᱱ ᱟᱵᱚ ᱫᱚ ᱩᱠᱩᱨ ᱵᱚ ᱚᱰᱚᱠ ᱫᱟᱲᱮᱭᱟᱜ ᱠᱟᱱᱟ? ᱟᱵᱚ ᱴᱷᱮᱱ ᱡᱩᱢᱤᱫ ᱵᱟᱹᱱᱩᱜᱼᱟ᱾ ᱩᱱᱠᱩ ᱫᱚ ᱥᱩᱠᱩᱨᱵᱟᱨ ᱠᱮ ᱥᱩᱠᱩᱨᱵᱟᱨ ᱢᱚᱥᱡᱤᱫ ᱨᱮᱠᱚ ᱡᱟᱣᱨᱟᱜ ᱠᱟᱱᱟ, ᱡᱟᱣᱨᱟ ᱠᱟᱛᱮ ᱠᱚ ᱵᱤᱪᱟᱹᱨ ᱮᱫᱟ᱾ ᱚᱱᱟᱛᱮ ᱩᱱᱠᱩ ᱪᱮᱛᱟᱱ ᱨᱮ ᱡᱟᱦᱟᱸ ᱞᱮᱠᱟ ᱦᱩᱭᱮᱱᱟ, ᱢᱮᱱᱠᱷᱟᱱ ᱢᱤᱫ ᱫᱚᱢ ᱛᱮ ᱡᱚᱛᱚ ᱠᱚ ᱚᱰᱚᱠ ᱫᱟᱲᱮᱭᱟᱜ ᱠᱟᱱᱟ᱾ ᱞᱮᱠᱤᱱ ᱟᱵᱚ ᱫᱚ ᱫᱷᱚᱨᱚᱢ ᱢᱟᱱᱚᱛ ᱵᱟᱹᱱᱩᱜ ᱛᱟᱵᱚᱱᱟ, ᱚᱱᱟ ᱠᱟᱹᱦᱤᱛᱮ ᱱᱤᱛ ᱦᱟᱹᱵᱤᱡ ᱡᱩᱢᱤᱫ ᱵᱟᱵᱚ ᱫᱟᱲᱮ ᱠᱟᱣᱫᱟ᱾ ᱟᱨ ᱱᱚᱣᱟ ᱞᱟᱹᱜᱤᱫ ᱫᱚ ᱢᱤᱫᱴᱮᱡ ᱱᱮᱛᱟ ᱜᱮ ᱞᱟᱹᱲᱦᱟᱹᱭ ᱠᱟᱱᱟᱭ, ᱥᱟᱞᱠᱷᱟᱱ ᱢᱩᱨᱢᱩ ᱜᱮ᱾ ᱱᱩᱭ ᱢᱮᱢᱮᱱ ᱠᱟᱱᱟᱭ ᱡᱮ ᱡᱟᱵ ᱛᱟᱠ ᱯᱨᱟᱠᱨᱤᱛᱤᱠ ᱯᱩᱡᱟᱹ ᱟᱹᱫᱤᱵᱟᱹᱥᱤ ᱠᱚ ᱫᱷᱚᱨᱚᱢ ᱠᱚᱞᱚᱢ ᱠᱳᱰ, ᱫᱷᱚᱨᱚᱢ ᱢᱟᱱᱚᱛ ᱵᱟᱵᱚᱱ ᱧᱟᱢᱟ, ᱛᱟᱵ ᱛᱟᱠ ᱡᱩᱢᱤᱫ ᱜᱮ ᱵᱟᱵᱚ ᱫᱟᱲᱮᱭᱟᱜᱼᱟ᱾ ᱟᱨ ᱡᱩᱢᱤᱫ ᱡᱩᱫᱤ ᱵᱟᱵᱚ ᱫᱟᱲᱮᱭᱟᱜᱼᱟ, ᱢᱮᱱᱠᱷᱟᱱ ᱡᱤᱛᱠᱟᱹᱨ ᱜᱮ ᱵᱟᱵᱚᱱ ᱫᱟᱲᱮᱭᱟᱜᱼᱟ᱾ ᱚᱱᱠᱟ ᱜᱮ ᱢᱮᱱᱟᱜ ᱛᱟᱵᱚᱱᱟ ᱥᱟᱢᱟᱡᱤᱠ ᱜᱩᱞᱟᱹᱢᱤ᱾ ᱥᱟᱢᱟᱡᱤᱠ ᱜᱩᱞᱟᱹᱢ ᱢᱟᱱᱮ ᱟᱵᱚ ᱫᱚ ᱟᱹᱛᱩ ᱫᱤᱥᱚᱢ ᱨᱮᱱ ᱦᱚᱲ ᱥᱚᱢᱟᱡᱽ ᱢᱮᱱᱟᱜ ᱛᱟᱵᱚᱱᱟ, ᱞᱮᱠᱤᱱ ᱡᱚᱛᱚ ᱜᱮ ᱟᱹᱛᱩ ᱫᱤᱥᱚᱢ ᱨᱮᱱ ᱦᱚᱲ ᱠᱚ ᱜᱟᱞᱢᱟᱨᱟᱜ ᱛᱟᱵᱚᱱᱟ᱾ ᱟᱵᱚ ᱫᱚ ᱜᱚᱢᱠᱮ ᱱᱚᱱ ᱯᱚᱞᱤᱴᱤᱠᱟᱞ, ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱱᱚᱜᱼᱚ ᱱᱚᱝᱠᱟ ᱠᱚ ᱜᱟᱞᱢᱟᱨᱟᱜᱼᱟ᱾ ᱟᱫᱚ ᱦᱟᱥᱟ ᱨᱮᱡᱚᱜ ᱛᱟᱢ ᱨᱮᱦᱚᱸ ᱟᱞᱚᱢ ᱨᱚᱲᱟ, ᱵᱷᱟᱥᱟ ᱨᱮᱡᱚᱜ ᱛᱟᱢ ᱨᱮᱦᱚᱸ ᱟᱞᱚᱢ ᱨᱚᱲᱟ, ᱫᱷᱚᱨᱚᱢ ᱨᱮᱡᱚᱜ ᱛᱟᱢ ᱨᱮᱦᱚᱸ ᱟᱞᱚᱢ ᱨᱚᱲᱟ, ᱟᱨ ᱮᱴᱟᱜ ᱡᱟᱹᱛᱤ ᱠᱚ ᱟᱹᱫᱤᱵᱟᱹᱥᱤ ᱵᱟᱱᱟᱣ ᱠᱟᱛᱮ ᱡᱩᱲᱩ ᱠᱚ ᱨᱮᱡ ᱛᱟᱢ ᱨᱮᱦᱚᱸ ᱟᱞᱚᱢ ᱨᱚᱲᱟ, ᱢᱟᱱᱮ ᱛᱷᱤᱨ ᱜᱮ ᱛᱟᱦᱮᱱ ᱢᱮ ᱟᱢ ᱫᱚ᱾ ᱪᱮᱫᱟᱜ ᱥᱮ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ᱾ ᱟᱫᱚ ᱡᱩᱫᱤ ᱱᱚᱣᱟ ᱠᱚ ᱵᱟᱢ ᱨᱚᱲᱟ, ᱢᱮᱱᱠᱷᱟᱱ ᱫᱚᱢ ᱛᱟᱦᱮᱸ ᱫᱟᱲᱮᱭᱟᱜᱼᱟ? ᱟᱢᱟᱜ ᱡᱩᱲᱩᱢ ᱵᱟᱧᱪᱟᱣ ᱫᱟᱲᱮᱭᱟᱜᱼᱟ? ᱵᱟᱢ ᱵᱟᱧᱪᱟᱣ ᱫᱟᱲᱮᱭᱟᱜᱼᱟ᱾ ᱟᱫᱚ ᱚᱱᱟ ᱠᱷᱟᱹᱛᱤᱨ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱭ ᱢᱮᱢᱮᱱ ᱠᱟᱱᱟ, ᱥᱟᱢᱟᱡᱤᱠ ᱟᱡᱟᱫᱤ ᱦᱚᱸ ᱫᱚᱨᱠᱟᱨ, ᱟᱵᱚ ᱦᱚᱸ ᱨᱟᱡᱽᱱᱤᱛᱤ ᱫᱚᱨᱠᱟᱨ᱾ ᱪᱮᱫ ᱞᱟᱹᱜᱤᱫ ᱨᱟᱡᱽᱱᱤᱛᱤ ᱫᱚᱨᱠᱟᱨ? ᱦᱟᱥᱟ ᱵᱟᱧᱪᱟᱣ ᱞᱟᱹᱜᱤᱫ, ᱵᱷᱟᱥᱟ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱱᱚᱠᱨᱤ ᱵᱟᱧᱪᱟᱣ ᱞᱟᱹᱜᱤᱫ ᱟᱨ ᱡᱟᱹᱛᱤ ᱡᱩᱲᱩ ᱵᱟᱧᱪᱟᱣ ᱞᱟᱹᱜᱤᱫ᱾ ᱱᱚᱣᱟ ᱠᱚ ᱞᱟᱹᱜᱤᱫ ᱨᱟᱡᱽᱱᱤᱛᱤ ᱫᱚᱨᱠᱟᱨ᱾ ᱟᱵᱚ ᱫᱚ ᱴᱟᱠᱟ ᱯᱚᱭᱥᱟ ᱟᱨ ᱠᱩᱨᱥᱤ ᱞᱟᱹᱜᱤᱫ ᱫᱚ ᱵᱟᱝ ᱜᱮ, ᱦᱟᱥᱟ ᱵᱷᱟᱥᱟ ᱡᱟᱹᱛᱤ ᱫᱷᱚᱨᱚᱢ ᱢᱟᱱᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱨᱟᱡᱽᱱᱤᱛᱤ ᱫᱚᱨᱠᱟᱨ᱾ ᱛᱚᱵ ᱠᱷᱟᱡ ᱜᱮᱵᱚᱱ ᱡᱤᱛᱠᱟᱹᱨ ᱫᱟᱲᱮᱭᱟᱜᱼᱟ, ᱵᱟᱝᱠᱷᱟᱡ ᱵᱟᱝ ᱵᱚ ᱡᱤᱛᱠᱟᱹᱨ ᱫᱟᱲᱮᱭᱟᱜᱼᱟ᱾ ᱛᱚ ᱱᱚᱜᱼᱚ ᱱᱚᱣᱟ ᱠᱚ ᱵᱤᱪᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱥᱮᱫ ᱠᱷᱚᱡ ᱫᱚ ᱢᱮᱱᱟᱜᱼᱟ᱾ ᱟᱫᱚ ᱡᱩᱫᱤ ᱱᱚᱣᱟ ᱠᱚ ᱠᱟᱛᱷᱟ ᱟᱵᱚ ᱵᱟᱝ ᱵᱚᱱ ᱵᱩᱡᱽ ᱫᱟᱲᱮᱭᱟᱜᱼᱟ, ᱵᱟᱝ ᱵᱚᱱ ᱵᱤᱪᱟᱹᱨ ᱫᱟᱲᱮᱭᱟᱜᱼᱟ, ᱢᱮᱱᱠᱷᱟᱱ ᱫᱚ ᱟᱹᱫᱤᱵᱟᱹᱥᱤ ᱱᱤᱛᱚᱜ ᱫᱚ ᱜᱚᱡᱚᱜ ᱰᱟᱦᱟᱨ ᱥᱮᱫ ᱜᱮᱵᱚᱱ ᱛᱟᱲᱟᱢᱟ᱾ ᱟᱫᱚ ᱱᱚᱜᱼᱚᱭ ᱟᱹᱰᱤ ᱜᱟᱱ ᱥᱚᱝᱜᱚᱴᱷᱚᱱ ᱦᱚᱸ ᱛᱮᱦᱮᱧ ᱠᱚ ᱵᱤᱪᱟᱹᱨ ᱠᱟᱱ ᱜᱮᱭᱟ, ᱟᱨ ᱵᱤᱥᱥᱚ ᱟᱹᱫᱤᱵᱟᱹᱥᱤ ᱫᱤᱵᱚᱥ ᱫᱚᱠᱚ ᱢᱟᱱᱟᱣ ᱠᱟᱱ ᱜᱮᱭᱟ᱾ ᱞᱮᱠᱤᱱ ᱟᱯᱮ ᱡᱚᱛᱚ ᱠᱚᱧ ᱠᱩᱞᱤ ᱯᱮᱭᱟ, ᱠᱩᱲᱢᱤ ᱟᱨ ᱮᱴᱟᱜ ᱡᱟᱹᱛᱤ ᱠᱚ ᱱᱚᱰᱮ ᱟᱹᱫᱤᱵᱟᱹᱥᱤ ᱞᱟᱹᱜᱤᱫ ᱠᱚ ᱡᱳᱨ ᱟᱠᱟᱫ, ᱟᱱᱫᱳᱞᱚᱱ ᱠᱟᱱᱟ ᱠᱚ, ᱟᱨ ᱟᱵᱚᱨᱮᱱ ᱱᱮᱛᱟ ᱠᱚ, ᱯᱟᱨᱴᱤ ᱠᱚ ᱱᱚᱣᱟ ᱨᱮᱠᱚ ᱥᱟᱭᱤᱱ ᱠᱟᱜ ᱛᱟᱠᱚᱣᱟ, ᱜᱚᱲᱚ ᱠᱟᱜ ᱠᱚᱣᱟ ᱠᱚ᱾ ᱞᱮᱠᱤᱱ ᱛᱤᱦᱤᱧ ᱡᱟᱦᱟᱸᱭ ᱥᱚᱝᱜᱚᱴᱷᱚᱱ ᱠᱚ ᱱᱚᱰᱮ ᱠᱚ ᱜᱟᱨᱡᱟᱜ ᱠᱟᱱᱟ, ᱪᱟᱵᱟ ᱟᱠᱟᱱᱟ ᱠᱚ, ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱟᱱᱟ, ᱩᱱᱠᱩ ᱱᱮᱛᱟ, ᱩᱱᱠᱩ ᱠᱚ ᱥᱚᱝᱜᱚᱴᱷᱚᱱ ᱱᱩᱠᱩ ᱵᱤᱨᱳᱫᱷ ᱨᱮᱠᱚ ᱨᱚᱲ ᱫᱟᱲᱮᱭᱟᱜᱼᱟ? ᱨᱚᱲ ᱫᱟᱲᱮᱭᱟᱜᱼᱟ ᱠᱚ? ᱢᱟ ᱞᱟᱹᱭ ᱯᱮ᱾ ᱯᱩᱛᱞᱟᱹ ᱠᱚ ᱫᱟᱦᱟᱱ ᱫᱟᱲᱮᱭᱟᱜᱼᱟ? ᱢᱟᱱᱮ ᱵᱟᱠᱚ ᱵᱤᱨᱳᱫᱷ ᱫᱟᱲᱮᱭᱟᱜᱼᱟ᱾ ᱱᱩᱠᱩ ᱴᱷᱮᱱ ᱫᱚ ᱚᱱᱟ ᱥᱟᱦᱟᱥ ᱜᱮ ᱵᱟᱹᱱᱩᱜ ᱛᱟᱠᱚᱣᱟ᱾ ᱱᱩᱠᱩ ᱫᱚ ᱡᱩᱢᱲᱤ ᱠᱩᱢᱵᱽᱲᱩ ᱠᱟᱱᱟ ᱠᱚ᱾ ᱟᱨ ᱡᱩᱫᱤ ᱥᱚᱢᱟᱡᱽ ᱨᱮᱭᱟᱜ ᱫᱚᱨᱚᱫ ᱜᱚᱨᱚᱡᱽ ᱟᱨ ᱫᱩᱞᱟᱹᱲ ᱛᱟᱦᱮᱸ ᱠᱚᱜ ᱛᱟᱠᱚ ᱠᱮᱭᱟ, ᱢᱮᱱᱠᱷᱟᱱ ᱩᱱᱠᱩ ᱵᱤᱨᱳᱫᱷ ᱨᱮᱠᱚ ᱨᱚᱲ ᱫᱟᱲᱮᱭᱟᱜ ᱠᱮᱭᱟ, ᱯᱩᱛᱞᱟᱹ ᱠᱚ ᱫᱟᱦᱟᱱ ᱫᱟᱲᱮᱭᱟᱜ ᱠᱮᱭᱟ, ᱨᱮᱞ ᱨᱳᱰ ᱪᱟᱠᱟ ᱠᱚ ᱡᱟᱢ ᱫᱟᱲᱮᱭᱟᱜ ᱠᱮᱭᱟ, ᱠᱟᱹᱢᱤ ᱫᱟᱲᱮᱭᱟᱜ ᱠᱮᱭᱟ ᱠᱚ ᱥᱮ ᱵᱟᱝ? ᱞᱮᱠᱤᱱ ᱱᱩᱠᱩ ᱵᱟᱠᱚ ᱠᱟᱹᱢᱤᱭᱟ᱾ ᱟᱯᱮ ᱛᱮᱦᱮᱧ ᱱᱚᱰᱮ ᱟᱹᱰᱤ ᱠᱚᱢ ᱦᱚᱲ ᱵᱚ ᱥᱮᱴᱮᱨ ᱟᱠᱟᱱᱟ, ᱞᱮᱠᱤᱱ ᱠᱚᱢ ᱜᱮᱭᱟ ᱵᱚᱱ, ᱚᱱᱟ ᱟᱞᱚᱯᱮ ᱢᱮᱱᱟ ᱟᱞᱮ ᱞᱮ ᱛᱷᱚᱲᱟ ᱜᱮᱭᱟ᱾ ᱠᱚᱢ ᱜᱮᱭᱟ ᱵᱚᱱ, ᱞᱮᱠᱤᱱ ᱟᱵᱚ ᱴᱷᱮᱡ ᱜᱮ ᱫᱚᱢ ᱫᱚ ᱢᱮᱱᱟᱜᱼᱟ᱾ ᱪᱮᱫᱟᱜ ᱥᱮ ᱟᱵᱚ ᱫᱚ ᱪᱮᱫ ᱠᱟᱛᱮ ᱵᱚ ᱪᱟᱞᱟᱜ ᱠᱟᱱᱟ? ᱵᱤᱪᱟᱹᱨ ᱦᱟᱹᱴᱤᱧ ᱠᱟᱛᱮ, ᱵᱤᱪᱟᱹᱨ ᱦᱟᱛᱟᱣ ᱠᱟᱛᱮ ᱵᱚᱱ ᱪᱟᱞᱟᱜ ᱠᱟᱱᱟ᱾ ᱩᱱᱠᱩ ᱴᱷᱮᱡ ᱫᱚ ᱠᱳᱭ ᱵᱤᱪᱟᱹᱨ ᱜᱮ ᱱᱟᱦᱟᱜ ᱵᱟᱹᱱᱩᱜ ᱜᱮᱭᱟ᱾ ᱚᱱᱠᱟ ᱜᱮ ᱥᱟᱱᱛᱟᱞᱤ ᱯᱟᱹᱨᱥᱤ ᱨᱟᱡᱽ ᱵᱷᱟᱥᱟ ᱞᱟᱹᱜᱤᱫ ᱵᱚ ᱞᱟᱹᱲᱦᱟᱹᱭ ᱠᱟᱱᱟ᱾ ᱱᱚᱣᱟ ᱵᱷᱟᱨᱚᱛ ᱫᱤᱥᱚᱢ ᱨᱮ ᱮᱭᱤᱴ ᱥᱤᱰᱩᱞ ᱨᱮ ᱥᱟᱢᱤᱞ ᱟᱠᱟᱱ ᱛᱟᱵᱚᱱᱟ ᱟᱵᱚᱣᱟᱜ ᱥᱟᱱᱛᱟᱞᱤ ᱯᱟᱹᱨᱥᱤ᱾ ᱟᱫᱚ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱡᱩᱫᱤ ᱨᱟᱡᱽ ᱯᱟᱹᱨᱥᱤ ᱵᱟᱭ ᱵᱮᱱᱟᱜᱼᱟ, ᱢᱮᱱᱠᱷᱟᱱ ᱱᱚᱰᱮ ᱟᱵᱚ ᱢᱟᱹᱞᱤᱠ ᱵᱟᱵᱚᱱ ᱵᱮᱱᱟᱣ ᱫᱟᱲᱮᱭᱟᱜᱼᱟ᱾ ᱵᱟᱝᱜᱟᱞᱤ ᱠᱚᱫᱚ ᱵᱟᱝᱜᱟᱞ ᱨᱮ ᱢᱟᱹᱞᱤᱠ ᱠᱚ ᱵᱮᱱᱟᱣ ᱮᱱᱟ, ᱩᱱᱠᱩ ᱫᱚ ᱵᱟᱝᱜᱟᱞ ᱠᱟᱱ ᱛᱟᱠᱚᱣᱟ, ᱵᱟᱝᱜᱟᱞᱤ ᱠᱚᱣᱟᱜ ᱫᱤᱥᱚᱢ᱾ ᱱᱚᱰᱮ ᱠᱷᱚᱡ ᱜᱮ ᱜᱚᱴᱟ ᱫᱤᱥᱚᱢ ᱨᱮᱱ ᱵᱟᱝᱜᱟᱞᱤ ᱠᱚ ᱵᱟᱧᱪᱟᱜ ᱠᱟᱱᱟ᱾ ᱚᱱᱠᱟ ᱜᱮ ᱯᱟᱧᱡᱟᱵᱤ ᱠᱚᱣᱟᱜ ᱫᱤᱥᱚᱢ ᱫᱚ ᱯᱟᱧᱡᱟᱵ ᱠᱟᱱ ᱛᱟᱠᱚᱣᱟ᱾ ᱡᱟᱦᱟᱸ ᱨᱮ ᱯᱟᱧᱡᱟᱵ ᱮᱢ ᱡᱟᱦᱟᱸ ᱪᱤᱠᱟᱹᱭᱮᱭᱟ, ᱯᱟᱧᱡᱟᱵ ᱠᱷᱚᱱ ᱚᱸᱰᱮᱱᱟᱜ ᱟᱣᱟᱡᱽ ᱨᱟᱠᱟᱵᱼᱟ, ᱚᱸᱰᱮ ᱠᱷᱚᱡ ᱠᱚ ᱵᱟᱧᱪᱟᱜᱼᱟ᱾ ᱚᱱᱠᱟ ᱜᱮ ᱩᱲᱤᱥᱥᱟ ᱨᱮ ᱩᱲᱤᱭᱟ ᱠᱚᱣᱟᱜ ᱜᱟᱲ ᱠᱟᱱᱟ, ᱚᱸᱰᱮ ᱫᱚ ᱩᱲᱤᱭᱟ ᱡᱟᱦᱟᱸ ᱨᱮᱜᱮ ᱠᱚ ᱵᱮᱤᱡᱽᱡᱚᱛ ᱠᱚᱣᱟ, ᱩᱲᱤᱥᱥᱟ ᱠᱷᱚᱱ ᱚᱱᱟ ᱨᱮ ᱟᱣᱟᱡᱽ ᱨᱟᱠᱟᱵᱼᱟ, ᱚᱸᱰᱮ ᱠᱷᱚᱡ ᱠᱚ ᱵᱟᱧᱪᱟᱜᱼᱟ᱾ ᱚᱱᱠᱟ ᱜᱮ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱ ᱛᱟᱵᱚᱱᱟ᱾ ᱱᱚᱰᱮ ᱡᱩᱫᱤ ᱵᱟᱵᱚᱱ ᱜᱟᱲ ᱵᱚᱱ ᱵᱟᱧᱪᱟᱣ ᱫᱟᱲᱮᱭᱟᱫᱟ, ᱢᱮᱱᱠᱷᱟᱱ ᱫᱩᱱᱤᱭᱟᱹ ᱨᱮᱱ ᱟᱹᱫᱤᱵᱟᱹᱥᱤ ᱵᱟᱝ ᱵᱚᱱ ᱵᱟᱧᱪᱟᱣ ᱫᱟᱲᱮᱭᱟᱠᱚᱣᱟ᱾ ᱪᱮᱫᱟᱜ ᱥᱮ ᱡᱟᱦᱟᱸ ᱨᱮᱜᱮ ᱟᱹᱫᱤᱵᱟᱹᱥᱤ ᱠᱚ ᱡᱟᱦᱟᱸ ᱪᱤᱠᱟᱹ ᱵᱚᱱ, ᱡᱷᱟᱲᱠᱷᱚᱸᱰ ᱠᱷᱚᱱ ᱚᱱᱟ ᱨᱮ ᱟᱣᱟᱡᱽ ᱨᱟᱠᱟᱵ ᱪᱟᱹᱦᱤ᱾ ᱟᱹᱫᱤᱵᱟᱹᱥᱤ ᱠᱚᱣᱟᱜ ᱜᱟᱲ ᱫᱚ ᱡᱷᱟᱲᱠᱷᱚᱸᱰ ᱠᱟᱱᱟ, ᱡᱷᱟᱲᱠᱷᱚᱸᱰ ᱫᱚ ᱵᱟᱧᱪᱟᱣ ᱛᱮ ᱦᱩᱭᱩᱜᱚᱜᱼᱟ᱾ ᱡᱷᱟᱲᱠᱷᱚᱸᱰ ᱨᱮ ᱥᱟᱱᱛᱟᱞᱤ ᱯᱟᱹᱨᱥᱤ ᱯᱨᱚᱛᱷᱚᱢ ᱨᱟᱡᱽ ᱵᱷᱟᱥᱟ ᱵᱮᱱᱟᱣ ᱛᱮ ᱦᱩᱭᱩᱜᱚᱜᱼᱟ, ᱛᱚᱵᱮ ᱠᱷᱟᱡ ᱜᱮᱵᱚᱱ ᱵᱟᱧᱪᱟᱣ ᱫᱟᱲᱮᱭᱟᱜᱼᱟ᱾ ᱱᱚᱣᱟ ᱫᱤᱥᱚᱢ ᱜᱚᱢᱠᱮ ᱥᱟᱞᱠᱷᱟᱱ ᱢᱩᱨᱢᱩ ᱜᱮ ᱱᱚᱣᱟ ᱫᱚᱭ ᱢᱮᱢᱮᱱ ᱠᱟᱱᱟ, ᱮᱴᱟᱜ ᱠᱚᱫᱚ ᱵᱟᱠᱚ ᱢᱮᱢᱮᱱ ᱠᱟᱱᱟ᱾ ᱟᱫᱚ ᱥᱟᱱᱛᱟᱞᱤ ᱯᱟᱹᱨᱥᱤ ᱨᱟᱡᱽ ᱵᱷᱟᱥᱟ ᱵᱚᱱ ᱵᱮᱱᱟᱣᱟ, ᱮᱴᱟᱜ ᱠᱚᱠᱚ ᱢᱮᱱ ᱮᱫᱟ? ᱵᱟᱠᱚ ᱢᱮᱱ ᱮᱫᱟ᱾ ᱟᱨ ᱵᱟᱞᱠᱤ ᱵᱤᱨᱳᱫᱷ ᱨᱮ ᱦᱮᱱᱟᱜ ᱠᱚᱣᱟ, ᱥᱟᱱᱛᱟᱞᱤ ᱯᱟᱹᱨᱥᱤ ᱨᱟᱡᱽ ᱵᱷᱟᱥᱟ ᱠᱚ ᱵᱤᱨᱳᱫᱷ ᱠᱟᱱᱟ᱾ ᱛᱮᱦᱮᱧ ᱱᱩᱠᱩ ᱡᱚᱱ ᱥᱚᱝᱜᱚᱴᱷᱚᱱ ᱡᱟᱦᱟᱸᱭ ᱠᱚ ᱱᱚᱰᱮ ᱟᱹᱰᱤ ᱜᱟᱱ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱟᱱᱟ, ᱡᱟᱦᱟᱸᱭ ᱥᱟᱱᱛᱟᱞᱤ ᱯᱟᱹᱨᱥᱤ ᱨᱟᱡᱽ ᱵᱷᱟᱥᱟ ᱵᱮᱱᱟᱣ ᱨᱮᱠᱚ ᱵᱤᱨᱳᱫᱷ ᱠᱟᱱᱟ, ᱩᱱᱠᱩ ᱵᱤᱨᱳᱫᱷ ᱨᱮᱠᱚ ᱨᱚᱲ ᱫᱟᱲᱮᱭᱟᱜᱼᱟ? ᱵᱟᱝ ᱠᱚ ᱨᱚᱲ ᱫᱟᱲᱮᱭᱟᱜᱼᱟ᱾ ᱥᱟᱦᱟᱥ ᱛᱟᱠᱚ ᱵᱟᱹᱱᱩᱜᱼᱟ, ᱦᱤᱢᱢᱚᱛ ᱛᱟᱠᱚ ᱵᱟᱹᱱᱩᱜᱼᱟ ᱩᱱᱠᱩ ᱫᱚ, ᱚᱱᱟᱛᱮ ᱵᱟᱝ ᱠᱚ ᱨᱚᱲ ᱫᱟᱲᱮᱭᱟᱜᱼᱟ᱾ ᱚᱱᱠᱟᱜᱮ ᱟᱵᱚ ᱱᱤᱛᱚᱜ ᱱᱚᱜᱼᱚᱭ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱠᱟᱹᱭ ᱡᱤᱠᱟ ᱨᱮᱞ ᱨᱳᱰ ᱪᱟᱠᱟ ᱵᱚ ᱡᱟᱢ ᱠᱮᱫᱟ᱾ ᱟᱯᱮ ᱠᱚᱦᱚᱸ ᱯᱮ ᱜᱚᱲᱚ ᱞᱮᱱᱟ, ᱜᱚᱲᱚ ᱠᱟᱱᱟ ᱯᱮ ᱥᱮ ᱵᱟᱝ? ᱯᱩᱨᱟᱹ ᱵᱷᱟᱨᱚᱛ ᱫᱤᱥᱚᱢ ᱠᱷᱚᱱ ᱥᱟᱸᱫᱮᱥ ᱪᱟᱞᱟᱣ ᱮᱱᱟ ᱡᱮ ᱟᱹᱫᱤᱵᱟᱹᱥᱤ ᱥᱮᱸᱜᱮᱞ ᱟᱵᱷᱤᱭᱟᱱ ᱥᱟᱞᱠᱷᱟᱱ ᱢᱩᱨᱢᱩ ᱫᱚ ᱥᱟᱨᱱᱟ ᱫᱷᱚᱨᱚᱢ ᱠᱚᱞᱚᱢ ᱠᱳᱰ ᱮ ᱠᱚᱠᱚᱭ ᱠᱟᱱᱟ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱞᱟᱹᱜᱤᱫ᱾ ᱞᱮᱠᱤᱱ ᱮᱴᱟᱜ ᱥᱚᱝᱜᱚᱴᱷᱚᱱ ᱡᱟᱦᱟᱸ ᱛᱤᱥ ᱟᱱᱫᱳᱞᱚᱱ ᱯᱮ ᱟᱸᱡᱚᱢ ᱟᱠᱟᱫ ᱠᱚᱣᱟ? ᱨᱮᱞ ᱨᱳᱰ ᱪᱟᱠᱟ ᱠᱚ ᱡᱟᱢ ᱫᱟᱲᱮᱭᱟᱜᱼᱟ? ᱯᱩᱨᱟᱹ ᱵᱷᱟᱨᱚᱛ ᱫᱤᱥᱚᱢ ᱠᱚ ᱵᱚᱱᱫ ᱫᱟᱲᱮᱭᱟᱜᱼᱟ? ᱵᱟᱝ ᱜᱮ᱾ ᱟᱫᱚ ᱢᱤᱫ ᱪᱩᱯᱩᱫ ᱡᱟᱣᱨᱟ ᱠᱟᱛᱮ ᱱᱚᱰᱮᱢ ᱴᱤᱨ ᱴᱤᱨ ᱞᱮᱱᱠᱷᱟᱱ ᱡᱟᱦᱟᱱᱟᱜ ᱦᱩᱭᱩᱜᱼᱟ? ᱵᱟᱝ ᱦᱩᱭᱩᱜᱼᱟ᱾ ᱵᱷᱟᱨᱚᱛ ᱫᱤᱥᱚᱢ ᱦᱟᱹᱵᱤᱡ ᱟᱢᱟᱜ ᱥᱟᱸᱫᱮᱥ ᱫᱚ ᱵᱟᱝ ᱥᱮᱴᱮᱨᱚᱜᱼᱟ᱾ ᱵᱤᱫᱮᱥ ᱢᱟᱛᱚ ᱟᱹᱰᱤ ᱥᱟᱺᱜᱤᱧ ᱜᱮ, ᱵᱷᱟᱨᱚᱛ ᱦᱟᱹᱵᱤᱡ ᱦᱚᱸ ᱵᱟᱝ ᱥᱮᱴᱮᱨᱚᱜ ᱛᱟᱢᱟ, ᱥᱮ ᱵᱟᱝ ᱜᱮ? ᱟᱫᱚ ᱱᱚᱜᱼᱚᱭ ᱡᱟᱦᱟᱸ ᱛᱤᱱᱟᱹᱜ ᱜᱮ ᱟᱵᱚ ᱵᱚᱱ ᱡᱟᱣᱨᱟ ᱟᱠᱟᱱ, ᱟᱵᱚ ᱱᱚᱜᱼᱚᱭ ᱛᱤᱦᱤᱧ ᱟᱵᱚ ᱫᱚ ᱠᱚᱢ ᱜᱮᱭᱟᱵᱚᱱ, ᱞᱮᱠᱤᱱ ᱫᱚᱢ ᱫᱚ ᱵᱟᱝ, ᱥᱤᱨᱤᱯ ᱵᱟᱢ ᱦᱚᱸ ᱠᱟᱱᱟ ᱵᱚᱱ ᱟᱵᱚ ᱫᱚ᱾ ᱟᱵᱚ ᱡᱟᱦᱟᱸ ᱟᱛᱳ ᱨᱮ ᱵᱟᱢ ᱵᱚ ᱯᱚᱥᱟᱜᱟ, ᱢᱮᱱᱟ ᱠᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱦᱚᱲ ᱭᱟᱭ ᱥᱮᱴᱮᱨ ᱟᱠᱟᱱᱟ, ᱪᱮᱫ ᱠᱚ ᱱᱟᱦᱟᱜ ᱮ ᱨᱚᱲᱟ, ᱡᱟᱹᱨᱩᱲ ᱟᱸᱡᱚᱢ ᱞᱟᱹᱜᱤᱫ ᱦᱚᱲ ᱠᱚ ᱥᱮᱴᱮᱨᱚᱜᱼᱟ᱾ ᱥᱮᱴᱮᱨᱚᱜᱼᱟ ᱠᱚ ᱥᱮ ᱵᱟᱝ? ᱟᱸᱡᱚᱢ ᱞᱟᱹᱜᱤᱫ ᱠᱚ ᱥᱮᱴᱮᱨᱚᱜ ᱠᱟᱱᱟ, ᱵᱷᱟᱞᱮ ᱵᱟᱭ ᱥᱚᱢᱚᱨᱛᱷᱚᱱᱟ, ᱢᱮᱱᱮ ᱟᱸᱡᱚᱢ ᱫᱩᱧ ᱪᱟᱞᱟᱜ ᱜᱮᱭᱟ, ᱪᱮᱫᱟᱜ ᱥᱮ ᱩᱱᱠᱩ ᱜᱮ ᱵᱮᱥ ᱠᱚ ᱨᱚᱲ ᱮᱫᱟ, ᱚᱱᱟ ᱫᱚᱭ ᱢᱮᱱ ᱜᱮᱭᱟ ᱥᱮ ᱵᱟᱝ ᱜᱮ? ᱛᱚ ᱚᱱᱟ ᱞᱟᱹᱜᱤᱫ ᱛᱮ ᱠᱟᱛᱷᱟ ᱟᱸᱡᱚᱢ ᱫᱚᱠᱚ ᱦᱤᱡᱩᱜ ᱜᱮᱭᱟ᱾ ᱟᱫᱚ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱥᱟᱸᱫᱮᱥ ᱢᱮᱱᱟᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱠᱟᱨᱡᱚᱠᱚᱨᱛᱟ ᱢᱮᱱᱟᱜ ᱵᱚᱱᱟ, ᱟᱵᱚ ᱥᱟᱱᱟᱢ ᱞᱤᱰᱟᱨ ᱠᱚᱜᱮ ᱢᱤᱢᱤᱫ ᱜᱚᱴᱮᱡ ᱟᱹᱛᱩ ᱟᱵᱚ ᱫᱚ ᱡᱤᱢᱟ ᱵᱚᱱ ᱦᱟᱛᱟᱣ ᱢᱟ, ᱢᱤᱢᱤᱫ ᱜᱚᱴᱮᱡ ᱟᱹᱛᱩ ᱨᱮᱭᱟᱜ ᱡᱤᱢᱟ ᱵᱚᱱ ᱦᱟᱛᱟᱣ ᱢᱟ ᱟᱨ ᱫᱤᱱᱟᱹᱢ ᱜᱮ ᱚᱱᱟ ᱟᱹᱛᱩ ᱫᱚᱵᱚᱱ ᱪᱟᱞᱟᱜ ᱢᱟ᱾ ᱚᱱᱟ ᱫᱚ ᱰᱟᱭᱨᱤ ᱨᱮᱵᱚᱱ ᱱᱳᱴ ᱠᱟᱜ ᱢᱟ, ᱱᱚᱣᱟ ᱟᱹᱛᱩ ᱫᱚ ᱤᱧ ᱡᱤᱢᱟᱹ ᱨᱮ ᱢᱮᱱᱟᱜᱼᱟ, ᱱᱚᱰᱮ ᱨᱮᱱ ᱦᱚᱲ ᱫᱚ ᱤᱧᱤᱧ ᱡᱟᱜᱣᱟᱨ ᱠᱚᱣᱟ, ᱱᱚᱝᱠᱟ ᱡᱤᱢᱟᱹ ᱵᱚᱱ ᱦᱟᱛᱟᱣ ᱠᱟᱜ ᱢᱟ᱾ ᱟᱨ ᱥᱮᱛᱟᱜ ᱟᱹᱭᱩᱵ ᱵᱚᱱ ᱪᱟᱞᱟᱣ ᱟᱠᱚ ᱢᱟ, ᱪᱟᱞᱟᱣ ᱪᱟᱞᱟᱣ ᱛᱮ ᱢᱤᱫ ᱵᱟᱨ ᱦᱚᱲ ᱛᱩᱞᱩᱡ ᱧᱟᱯᱟᱢ ᱛᱮᱜᱮ ᱵᱚᱱ ᱛᱟᱦᱮᱱ ᱢᱟ ᱟᱨ ᱥᱮᱸᱜᱮᱞ ᱨᱮᱭᱟᱜ ᱵᱤᱪᱟᱹᱨ ᱞᱟᱹᱭ ᱟᱠᱚ ᱛᱮᱜᱮ ᱵᱚᱱ ᱛᱟᱦᱮᱱ ᱢᱟ᱾ ᱫᱷᱤᱨᱮ ᱫᱷᱤᱨᱮ ᱛᱮᱠᱚ ᱵᱩᱡᱷᱟᱹᱣ ᱜᱮᱭᱟ᱾ ᱟᱨ ᱟᱵᱚᱣᱟᱜ ᱡᱩᱢ ᱢᱤᱴᱤᱝ ᱪᱟᱞᱟᱜ ᱠᱟᱱᱟ ᱨᱳᱡᱮ ᱜᱮ 8 ᱵᱟᱡᱮ ᱟᱹᱭᱩᱵ ᱥᱮ ᱞᱮᱠᱟᱨ ᱠᱮ 10 ᱵᱟᱡᱮ ᱛᱟᱠ, ᱚᱱᱟ ᱡᱩᱢ ᱟᱭᱰᱤ ᱦᱚᱸᱵᱚᱱ ᱦᱟᱹᱴᱤᱧ ᱟᱠᱚ ᱢᱟ, ᱢᱟ ᱱᱚᱣᱟ ᱠᱚᱨᱮ ᱥᱮᱞᱮᱫᱚᱜ ᱯᱮ ᱟᱨ ᱫᱤᱥᱚᱢ ᱜᱚᱢᱠᱮᱭᱟᱜ ᱥᱟᱸᱫᱮᱥ ᱟᱸᱡᱚᱢ ᱯᱮ᱾ ᱡᱩᱫᱤ ᱱᱚᱣᱟ ᱠᱚᱵᱚᱱ ᱠᱟᱹᱢᱤ ᱫᱟᱲᱮᱭᱟᱫᱟ, ᱢᱮᱱᱠᱷᱟᱱ ᱢᱤᱫ ᱢᱟᱹᱦᱱᱟᱹ ᱟᱱᱫᱟᱨ ᱛᱮ ᱥᱟᱱᱟᱢ ᱟᱹᱛᱩ ᱨᱮᱱ ᱦᱚᱲ ᱵᱚ ᱡᱟᱜᱣᱟᱨ ᱫᱟᱲᱮᱭᱟᱠᱚᱣᱟ᱾ ᱟᱨ ᱦᱤᱡᱩᱜ ᱠᱟᱱ ᱱᱚᱣᱟ ᱥᱤᱛᱚᱢᱵᱚᱨ, 1 ᱥᱤᱛᱚᱢᱵᱚᱨ ᱨᱮ ᱱᱟᱦᱟᱜ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱣ ᱞᱟᱹᱜᱤᱫ ᱯᱨᱚᱛᱮᱠ ᱯᱨᱚᱠᱷᱚᱸᱰ ᱨᱮ ᱟᱵᱚ ᱦᱟᱸᱜ ᱨᱮᱞᱤ ᱡᱩᱞᱩᱥ ᱵᱚᱱ ᱚᱰᱚᱠᱟ ᱱᱟᱦᱟᱜ᱾ ᱚᱱᱠᱟᱜᱮ ᱡᱩᱫᱤ ᱵᱷᱟᱨᱚᱛ ᱥᱚᱨᱠᱟᱨ ᱵᱟᱭ ᱢᱟᱱᱟᱣ ᱠᱮᱫᱟ ᱥᱟᱨᱱᱟ ᱫᱷᱚᱨᱚᱢ ᱠᱚᱞᱚᱢ ᱠᱚ, ᱟᱨ ᱱᱚᱰᱮ ᱨᱟᱡᱽ ᱥᱚᱨᱠᱟᱨ ᱦᱚᱸ ᱥᱟᱱᱛᱟᱞᱤ ᱯᱟᱹᱨᱥᱤ ᱨᱟᱡᱽ ᱵᱷᱟᱥᱟ ᱵᱟᱭ ᱵᱮᱱᱟᱣ ᱠᱮᱫᱟ, ᱢᱮᱱᱠᱷᱟᱱ ᱟᱨᱦᱚᱸ ᱚᱱᱟ 31 ᱚᱠᱴᱳᱵᱚᱨ 2023 ᱨᱮᱫᱚ ᱟᱨᱦᱚᱸ ᱱᱟᱦᱟᱜ ᱵᱷᱟᱨᱚᱛ ᱫᱤᱥᱚᱢ ᱵᱚᱱ ᱵᱚᱱᱫᱟ, ᱨᱮᱞ ᱨᱳᱰ ᱪᱟᱠᱟ ᱡᱟᱢ ᱱᱟᱦᱟᱜ ᱵᱚᱱ ᱴᱟᱠᱨᱟᱭᱟ ᱱᱟᱦᱟᱜ᱾ ᱟᱫᱚ ᱱᱚᱜᱼᱚ ᱱᱚᱣᱟ ᱞᱟᱹᱜᱤᱫ ᱦᱚᱸ ᱟᱯᱮ ᱥᱟᱯᱲᱟᱜ ᱛᱟᱵᱚᱱ ᱯᱮ᱾ ᱟᱵᱚ ᱫᱚ ᱴᱟᱠᱟ ᱯᱚᱭᱥᱟ ᱥᱮ ᱠᱩᱨᱥᱤ ᱞᱟᱹᱜᱤᱫ ᱫᱚ ᱵᱟᱵᱚᱱ ᱞᱟᱹᱲᱦᱟᱹᱭ ᱠᱟᱱᱟ, ᱟᱹᱫᱤᱵᱟᱹᱥᱤ ᱥᱚᱢᱟᱡᱽ ᱞᱟᱹᱜᱤᱫ ᱵᱚᱱ ᱞᱟᱹᱲᱦᱟᱹᱭ ᱠᱟᱱᱟ᱾ ᱟᱨ ᱱᱚᱣᱟ ᱡᱤᱛᱠᱟᱹᱨ ᱠᱟᱛᱮ ᱜᱮᱵᱚ ᱛᱟᱦᱮᱱᱟ᱾ ᱪᱮᱫᱟᱜ ᱥᱮ ᱟᱵᱚ ᱛᱟᱞᱟᱨᱮ ᱫᱤᱥᱚᱢ ᱜᱚᱢᱠᱮ ᱥᱟᱞᱠᱷᱟᱱ ᱢᱩᱨᱢᱩ ᱢᱮᱱᱟᱭᱟ, ᱡᱟᱦᱟᱸᱭ ᱫᱚ ᱡᱤᱣᱮᱫ ᱵᱚᱸᱜᱟ ᱠᱚ ᱢᱮᱛᱟᱭ ᱠᱟᱱᱟ᱾ ᱡᱤᱣᱮᱫ ᱵᱚᱸᱜᱟ ᱫᱚ ᱤᱥᱞᱤᱭᱮ ᱠᱚ ᱢᱮᱛᱟᱭ ᱠᱟᱱᱟ, ᱱᱩᱭ ᱡᱟᱦᱟᱱᱟᱜ ᱜᱮ ᱞᱟᱹᱲᱦᱟᱹᱭ ᱟᱠᱟᱱᱮ, ᱡᱚᱛᱚ ᱞᱟᱹᱲᱦᱟᱹᱭᱮ ᱡᱤᱛᱠᱟᱹᱨ ᱟᱠᱟᱱᱟ᱾ ᱱᱚᱜᱼᱚᱭ CNT ᱟᱨ SPT ᱠᱟᱹᱱᱩᱱ ᱡᱟᱦᱟᱸ ᱥᱤᱫᱩ ᱢᱩᱨᱢᱩ ᱟᱨ ᱵᱤᱨᱥᱟ ᱢᱩᱱᱰᱟ ᱞᱟᱹᱲᱦᱟᱹᱭ ᱛᱮ ᱵᱮᱱᱟᱣ ᱟᱠᱟᱱ, ᱱᱚᱣᱟ ᱠᱟᱹᱱᱩᱱ ᱦᱚᱸ ᱱᱩᱭ ᱜᱮ ᱵᱟᱨ ᱫᱚᱢᱮ ᱵᱟᱧᱪᱟᱣ ᱠᱮᱫᱟ᱾ ᱱᱤᱭᱟᱹ ᱛᱤᱥᱨᱟ ᱡᱤᱠᱷᱟ ᱦᱚᱸ ᱱᱩᱭ ᱜᱮ ᱵᱟᱧᱪᱟᱣ ᱮᱫᱟᱭ᱾ ᱟᱨ ᱱᱚᱣᱟ ᱵᱤᱨ ᱵᱟᱱᱴᱟ ᱠᱚᱣᱟᱜ ᱤᱛᱤᱦᱟᱥ, ᱱᱩᱠᱩ ᱠᱚᱣᱟᱜ ᱧᱩᱛᱩᱢ ᱫᱚᱦᱚᱭ ᱞᱟᱹᱜᱤᱫ ᱛᱮ ᱰᱟᱠ ᱴᱤᱠᱤᱴ ᱦᱚᱸ ᱥᱤᱫᱩ ᱢᱩᱨᱢᱩ, ᱠᱟᱹᱱᱦᱩ ᱢᱩᱨᱢᱩ ᱧᱩᱛᱩᱢ ᱛᱮ ᱞᱟᱹᱜᱩ ᱦᱚᱪᱚ ᱠᱮᱫᱟ᱾ ᱱᱩᱭ ᱜᱮ ᱯᱮᱥᱟ ᱯᱚᱧᱪᱟᱭᱮᱛ ᱠᱟᱹᱱᱩᱱ ᱠᱮ ᱟᱫᱷᱟᱨ ᱛᱮ ᱡᱷᱟᱲᱠᱷᱚᱸᱰ ᱨᱮ ᱯᱚᱧᱪᱟᱭᱮᱛ ᱪᱩᱱᱟᱣ ᱮ ᱦᱩᱭ ᱦᱚᱪᱚ ᱠᱮᱫᱟ᱾ ᱚᱱᱠᱟ ᱜᱮ ᱟᱹᱰᱤ ᱞᱮᱠᱟᱱᱟᱜ ᱠᱟᱹᱢᱤ ᱱᱩᱭ ᱫᱚᱭ ᱠᱟᱹᱢᱤ ᱠᱮᱫᱟ ᱟᱨ ᱞᱟᱦᱟ ᱥᱮᱫ ᱦᱚᱸᱭ ᱠᱟᱹᱢᱤ ᱜᱮᱭᱟ᱾ ᱢᱮᱱ ᱮᱫᱟᱭ, ᱥᱟᱨᱱᱟ ᱫᱷᱚᱨᱚᱢ ᱠᱚᱞᱚᱢ ᱠᱳᱰ ᱟᱨ ᱥᱟᱱᱛᱟᱞᱤ ᱯᱟᱹᱨᱥᱤ ᱡᱟᱵ ᱛᱟᱠ ᱡᱷᱟᱲᱠᱷᱚᱸᱰ ᱨᱮ ᱨᱟᱡᱽ ᱯᱟᱹᱨᱥᱤ ᱵᱟᱹᱧ ᱵᱮᱱᱟᱣᱟ, ᱛᱟᱵ ᱛᱟᱠ ᱫᱚ ᱤᱧ ᱫᱚ ᱵᱟᱹᱧ ᱜᱚᱡᱚᱜᱼᱟ, ᱤᱧ ᱫᱚ ᱡᱤᱣᱮᱫ ᱜᱤᱧ ᱛᱟᱦᱮᱱᱟ᱾ ᱛᱚ ᱱᱚᱜᱼᱚᱭ ᱱᱚᱝᱠᱟ ᱡᱤᱣᱮᱫ ᱵᱚᱸᱜᱟ ᱠᱩᱠᱢᱩ ᱢᱮᱱᱟᱜᱼᱟ ᱟᱨ ᱱᱩᱭᱟᱜ ᱠᱩᱠᱢᱩ ᱟᱵᱚ ᱥᱟᱹᱨᱤ ᱞᱟᱹᱜᱤᱫ ᱜᱚᱲᱚᱣᱟᱭ ᱛᱮ ᱦᱩᱭᱩᱜ ᱛᱟᱵᱚᱱᱟ, ᱛᱚᱵᱮ ᱠᱷᱟᱡ ᱜᱮ ᱟᱹᱫᱤᱵᱟᱹᱥᱤ ᱵᱚᱱ ᱵᱟᱧᱪᱟᱣ ᱨᱩᱣᱟᱹᱲᱚᱜᱼᱟ᱾ ᱟᱫᱚ ᱱᱤᱱᱟᱹᱜ ᱜᱮ ᱞᱟᱹᱭ ᱵᱟᱲᱟ ᱠᱟᱛᱮ ᱱᱚᱰᱮ ᱜᱮ ᱤᱧᱟᱹᱜ ᱠᱟᱛᱷᱟ ᱢᱩᱪᱟᱹᱫᱟᱹᱧ᱾ ᱱᱤᱛᱚᱜ ᱱᱟᱦᱟᱜ ᱡᱩᱢᱤᱫ ᱵᱟᱠᱷᱮᱬ ᱦᱩᱭᱩᱜᱼᱟ, ᱤᱱᱟᱹ ᱛᱟᱭᱚᱢ ᱱᱟᱦᱟᱜ ᱵᱚᱱ ᱡᱩᱞᱩᱥ ᱵᱚᱱ ᱚᱰᱚᱠᱟ᱾ ᱢᱟ ᱡᱚᱛᱚ ᱠᱚ ᱡᱚᱦᱟᱨ ᱜᱮ᱾